ᱯᱟᱲᱦᱟᱣ ᱫᱟᱹᱧ ᱚᱵᱚᱱᱤᱠᱟᱱᱛᱚ ᱢᱩᱨᱢᱩ᱾ ᱡᱮᱜᱮᱛ ᱡᱟᱠᱟᱛ ᱠᱳᱨᱳᱱᱟ ᱟᱡᱟᱨ ᱨᱮ ᱯᱟᱲᱟᱣ ᱟᱠᱟᱱ ᱦᱚᱲ ᱠᱚᱣᱟᱜ ᱞᱮᱠᱷᱟ 39 ᱞᱟᱠᱷ 30 ᱦᱟᱡᱟᱨ ᱯᱟᱨᱚᱢ ᱟᱠᱟᱱᱟ᱾ ᱜᱚᱡ ᱟᱠᱟᱱᱟ ᱠᱚ 2,70,950 ᱡᱚᱱᱟ᱾ 13 ᱞᱟᱠᱷ 48 ᱦᱟᱡᱟᱨ ᱠᱷᱚᱱᱟᱜ ᱦᱚᱸ ᱰᱷᱮᱨ ᱦᱚᱲ ᱫᱚᱠᱚ ᱪᱮᱴᱷᱟ ᱨᱩᱣᱟᱹᱲ ᱠᱟᱱᱟ ᱢᱮᱱᱛᱮ ᱠᱷᱚᱵᱚᱨ ᱵᱟᱲᱟᱭ ᱠᱟᱱᱟ᱾ ᱢᱟᱨᱠᱤᱱ ᱡᱩᱠᱛᱚᱨᱟᱥᱴᱨᱚ ᱨᱮ ᱡᱚᱛᱚᱢ ᱠᱷᱚᱱ ᱰᱷᱮᱨ ᱢᱮᱱᱫᱚ 76,950 ᱡᱚᱱᱟ, ᱵᱨᱤᱴᱮᱱ ᱨᱮ 30,615 ᱡᱚᱱᱟ, ᱤᱴᱟᱞᱤ ᱨᱮ 29,958 ᱡᱚᱱᱟ ᱠᱷᱚᱱᱟᱜ ᱦᱚᱸ ᱰᱷᱮᱨ, ᱥᱯᱮᱱ ᱨᱮ 26 ᱦᱟᱡᱟᱨ, ᱯᱷᱨᱟᱱᱥ ᱨᱮ ᱵᱟᱝ ᱨᱮᱦᱚᱸ 26 ᱦᱟᱡᱟᱨ, ᱯᱟᱠᱤᱥᱛᱟᱱ ᱨᱮ 594, ᱵᱟᱝᱞᱟᱫᱮᱥ ᱨᱮ 199 ᱡᱚᱱᱟ ᱜᱚᱡ ᱠᱷᱚᱵᱚᱨ ᱧᱟᱢ ᱟᱠᱟᱱᱟ᱾ ᱱᱚᱛᱮ ᱫᱤᱥᱚᱢ ᱡᱟᱠᱟᱛ ᱠᱳᱵᱷᱤᱰ-19 ᱨᱮ ᱯᱟᱲᱟᱣ ᱟᱠᱟᱱ ᱠᱟᱛᱮ ᱜᱚᱡ ᱟᱠᱟᱱ ᱦᱚᱲ ᱠᱚᱣᱟᱜ ᱞᱮᱠᱷᱟ 1890 ᱡᱚᱱᱟ᱾ ᱯᱟᱨᱚᱢᱮᱱ 24 ᱜᱷᱚᱱᱴᱟ ᱨᱮ 103 ᱡᱚᱱᱟ ᱠᱚ ᱜᱚᱡ ᱟᱠᱟᱱᱟ᱾ ᱱᱟᱣᱟ ᱜᱟᱨᱛᱮ ᱟᱨᱦᱚᱸ 3390 ᱡᱚᱱᱟ ᱦᱚᱲᱢᱚ ᱨᱮ ᱠᱳᱨᱳᱱᱟ ᱪᱷᱟᱨᱟᱣ ᱧᱟᱢ ᱮᱱ ᱠᱷᱟᱹᱛᱤᱨ ᱱᱤᱛᱚᱜ ᱦᱟᱹᱵᱤᱡ ᱛᱮ ᱚᱱᱟ ᱟᱡᱟᱨ ᱨᱮ 56,350 ᱡᱚᱱᱟ ᱠᱚ ᱦᱩᱭᱮᱱᱟ᱾ ᱱᱤᱛᱚᱜ 37,910 ᱡᱚᱱᱟ ᱡᱩᱫᱟᱹ ᱡᱩᱫᱟᱹ ᱦᱟᱥᱯᱟᱛᱟᱞ ᱨᱮ ᱠᱚ ᱨᱟᱱ ᱢᱩᱨᱜᱟᱹᱱᱚᱜ ᱠᱟᱱᱟ᱾ 16,540 ᱡᱚᱱᱟ ᱫᱚᱠᱚ ᱪᱮᱴᱷᱟ ᱨᱩᱣᱟᱹᱲ ᱟᱠᱟᱱᱟ᱾ ᱢᱚᱦᱟᱨᱟᱥᱴᱨᱚ ᱨᱮ ᱡᱚᱛᱚᱢ ᱠᱷᱚᱱ ᱰᱷᱮᱨ ᱦᱚᱲ ᱠᱚ ᱜᱚᱡ ᱟᱠᱟᱱᱟ, 700 ᱞᱮᱠᱟ, 17,990 ᱡᱚᱱᱟ ᱚᱱᱟ ᱟᱡᱟᱨ ᱨᱮᱠᱚ ᱯᱟᱲᱟᱣ ᱟᱠᱟᱱᱟ᱾ ᱚᱱᱟ ᱛᱟᱭᱚᱢ ᱜᱩᱡᱽᱨᱟᱴ, ᱚᱸᱰᱮ 7,012 ᱡᱚᱱᱟ ᱢᱩᱫᱽᱨᱮ 425 ᱡᱚᱱᱟ ᱠᱚ ᱜᱚᱡ ᱟᱠᱟᱱᱟ᱾ ᱢᱚᱫᱽᱫᱷᱚ ᱯᱨᱚᱫᱮᱥ ᱨᱮ 193 ᱡᱚᱱᱟ, ᱨᱟᱡᱚᱥᱛᱷᱟᱱ ᱨᱮ 97 ᱡᱚᱱᱟ, ᱫᱤᱞᱞᱤ ᱨᱮ 66, ᱩᱛᱛᱚᱨ ᱯᱨᱚᱫᱮᱥ ᱨᱮ 62, ᱚᱱᱫᱷᱨᱚ ᱯᱨᱚᱫᱮᱥ ᱨᱮ 38, ᱛᱟᱢᱤᱞᱱᱟᱰᱩ ᱨᱮ 37, ᱠᱚᱨᱱᱟᱴᱚᱠ ᱨᱮ 30 ᱟᱨ ᱛᱮᱞᱮᱝᱜᱟᱱᱟ ᱨᱮ 29 ᱡᱚᱱᱟ ᱠᱚ ᱜᱚᱡ ᱟᱠᱟᱱᱟ᱾ ᱯᱚᱪᱷᱤᱢ ᱵᱟᱝᱞᱟ ᱨᱮ 151 ᱡᱚᱱᱟ ᱜᱚᱡ ᱠᱷᱚᱵᱚᱨ ᱦᱚᱲᱢᱚ ᱥᱟᱶᱟᱨ ᱰᱤᱯᱟᱨᱴᱟᱜ ᱨᱤᱯᱳᱨᱴ ᱨᱮ ᱞᱟᱹᱭ ᱟᱠᱟᱱ ᱨᱮᱦᱚᱸ, ᱥᱚᱨᱠᱟᱨ ᱯᱟᱦᱴᱟ ᱠᱷᱚᱱ 79 ᱡᱚᱱᱟ ᱱᱚᱣᱟ ᱟᱡᱟᱨ ᱛᱮᱠᱚ ᱜᱚᱡ ᱟᱠᱟᱱᱟ ᱢᱮᱱᱛᱮ ᱞᱟᱹᱭ ᱦᱩᱭ ᱟᱠᱟᱱᱟ᱾ ᱢᱚᱦᱟᱨᱟᱥᱴᱨᱚ ᱨᱮᱭᱟᱜ ᱳᱨᱚᱝᱜᱟᱵᱟᱫᱽ ᱨᱮ ᱛᱮᱦᱮᱧ ᱵᱷᱳᱨ ᱚᱠᱛᱮ ᱢᱟᱞ ᱜᱟᱹᱰᱤ ᱛᱮ ᱞᱮᱥᱮᱱ ᱠᱟᱛᱮ ᱵᱟᱝ ᱨᱮᱦᱚᱸ 16 ᱡᱚᱱᱟ ᱠᱚ ᱜᱚᱡ ᱟᱠᱟᱱᱟ᱾ ᱜᱷᱟᱹᱞ ᱟᱠᱟᱱᱟ ᱠᱤᱱ ᱵᱟᱨ ᱡᱚᱱᱟ᱾ ᱯᱩᱞᱤᱥᱟᱜ ᱠᱷᱚᱵᱚᱨ ᱞᱮᱠᱟᱛᱮ ᱵᱟᱲᱟᱭ ᱠᱟᱱᱟ, ᱩᱱᱠᱩ ᱠᱟᱹᱢᱤ ᱡᱚᱝ ᱦᱚᱲ ᱫᱚ ᱢᱚᱦᱟᱨᱟᱥᱴᱨᱚ ᱠᱷᱚᱱᱟᱜ ᱛᱟᱲᱟᱢ ᱛᱮ ᱢᱚᱫᱽᱫᱷᱚ ᱯᱨᱚᱫᱮᱥ ᱠᱚ ᱨᱩᱣᱟᱹᱲ ᱠᱟᱱ ᱛᱟᱦᱮᱱᱟ᱾ ᱟᱹᱰᱤ ᱟᱸᱴ ᱞᱟᱸᱜᱟ ᱡᱟᱞᱟᱛᱮ ᱨᱮᱞ ᱞᱟᱭᱤᱱ ᱪᱮᱛᱟᱱ ᱜᱮᱠᱚ ᱡᱤᱨᱟᱹᱣ ᱞᱮᱱᱟ᱾ ᱩᱱ ᱚᱠᱛᱮ ᱡᱟᱱᱞᱟ ᱥᱮᱫ ᱠᱷᱚᱱ ᱢᱤᱫᱴᱟᱝ ᱨᱮᱞ ᱜᱟᱹᱰᱤ ᱩᱱᱠᱩᱭ ᱞᱮᱥᱮᱱ ᱤᱫᱤ ᱠᱮᱫ ᱠᱚᱣᱟ᱾ ᱨᱮᱞ ᱢᱚᱱᱛᱨᱚᱠ ᱫᱚᱭ ᱞᱟᱹᱭ ᱠᱟᱫᱟ, ᱵᱚᱫᱱᱟᱯᱩᱨ ᱟᱨ ᱠᱟᱨᱢᱟᱛ ᱥᱴᱮᱥᱚᱱ ᱛᱟᱞᱟᱢᱟᱞᱟ ᱞᱟᱭᱤᱱ ᱪᱮᱛᱟᱱ ᱩᱱᱠᱩ ᱠᱟᱹᱢᱤ ᱡᱚᱝ ᱦᱚᱲ ᱠᱚ ᱜᱤᱛᱤᱡ ᱮ ᱧᱮᱞ ᱧᱟᱢ ᱞᱮᱫ ᱠᱚ ᱠᱷᱟᱱ ᱰᱨᱟᱭᱵᱷᱟᱨ ᱫᱚ ᱡᱳᱨ ᱛᱮ ᱪᱟᱞᱟᱜ ᱠᱟᱱ ᱨᱮᱞ ᱜᱟᱹᱰᱤ ᱫᱚ ᱵᱟᱭ ᱥᱟᱢᱵᱲᱟᱣ ᱫᱟᱲᱮ ᱟᱠᱟᱫ ᱛᱟᱦᱮᱱᱟ᱾ ᱩᱱᱠᱩ ᱫᱚᱞ ᱨᱮᱱ ᱟᱨ ᱯᱮ ᱡᱚᱱᱟ ᱫᱚ ᱨᱮᱞ ᱞᱟᱭᱤᱱ ᱫᱷᱟᱨᱮ ᱨᱮᱠᱚ ᱜᱤᱛᱤᱡ ᱞᱮᱱᱛᱮ ᱩᱱᱠᱩ ᱫᱚ ᱡᱤᱣᱤ ᱨᱮᱠᱚ ᱵᱟᱧᱪᱟᱣ ᱮᱱᱟ ᱢᱮᱱᱛᱮ ᱯᱩᱞᱤᱥ ᱯᱟᱦᱴᱟ ᱠᱷᱚᱱ ᱵᱟᱲᱟᱭ ᱧᱟᱢ ᱟᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱱᱚᱣᱟ ᱜᱷᱚᱴᱚᱱᱟ ᱨᱮ ᱜᱟᱹᱦᱤᱨ ᱫᱩᱠ ᱥᱚᱫᱚᱨ ᱛᱩᱞᱩᱡ ᱮ ᱢᱮᱱ ᱟᱠᱟᱫᱟ, ᱨᱮᱞ ᱢᱚᱱᱛᱨᱤ ᱥᱟᱶᱛᱮ ᱱᱚᱣᱟ ᱞᱟᱹᱭᱛᱮ ᱟᱭᱟᱜ ᱜᱟᱞᱢᱟᱨᱟᱣ ᱦᱩᱭ ᱟᱠᱟᱱ ᱛᱟᱭᱟ, ᱚᱸᱰᱮᱱᱟᱜ ᱦᱟᱞ ᱦᱚᱵᱤᱜᱚᱛ ᱪᱮᱛᱟᱱ ᱞᱚᱡᱚᱨ ᱮ ᱫᱚᱦᱚ ᱟᱠᱟᱫᱟ᱾ ᱥᱚᱨᱟᱥᱴᱨᱚ ᱢᱚᱱᱛᱨᱤ ᱚᱢᱤᱛ ᱥᱟᱦ ᱦᱚᱸ ᱱᱚᱜᱼᱚ ᱱᱟ ᱜᱷᱚᱴᱚᱱᱟ ᱨᱮ ᱜᱟᱹᱦᱤᱨ ᱫᱩᱠ ᱮ ᱥᱚᱫᱚᱨ ᱟᱠᱟᱫᱟ᱾ ᱢᱤᱫ ᱴᱩᱭᱤᱴ ᱛᱟᱞᱟᱛᱮ ᱠᱮᱱᱫᱨᱚ ᱯᱟᱦᱴᱟ ᱠᱷᱚᱱᱟᱜ ᱡᱷᱚᱛᱚᱢ ᱞᱮᱠᱟᱱ ᱜᱚᱲᱚ ᱥᱚᱯᱚᱦᱚᱫ ᱨᱮᱭᱟᱜ ᱟᱥ ᱮ ᱮᱢ ᱟᱠᱟᱱᱟ᱾ ᱨᱮᱞ ᱢᱚᱱᱛᱨᱤ ᱯᱤᱡᱩᱥ ᱜᱳᱭᱮᱞ ᱚᱱᱟ ᱵᱮᱜᱷᱚᱴᱚᱱ ᱨᱮᱭᱟᱜ ᱛᱚᱫᱚᱱᱛᱚ ᱨᱮᱭᱟᱜ ᱱᱤᱨᱫᱮᱥ ᱮ ᱮᱢ ᱟᱠᱟᱱᱟ᱾ ᱱᱚᱛᱮ ᱢᱚᱦᱟᱨᱟᱥᱴᱨᱚ ᱨᱮᱭᱟᱜ ᱵᱮᱜᱷᱚᱴᱚᱱ ᱨᱮ ᱠᱟᱹᱢᱤ ᱡᱚᱝ ᱦᱚᱲ ᱜᱚᱡ ᱟᱠᱟᱱ ᱜᱷᱚᱴᱚᱱ ᱨᱮ ᱜᱟᱹᱦᱤᱨ ᱫᱩᱠ ᱮ ᱥᱚᱫᱚᱨ ᱟᱠᱟᱫᱟ ᱯᱚᱪᱷᱤᱢ ᱵᱟᱝᱞᱟ ᱨᱮᱱ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ᱾ ᱢᱤᱫ ᱴᱩᱭᱤᱴ ᱛᱟᱞᱟᱛᱮ ᱩᱱᱤ ᱫᱚᱭ ᱞᱟᱹᱭ ᱟᱠᱟᱫᱟ, ᱜᱚᱡ ᱟᱠᱟᱱ ᱦᱚᱲ ᱠᱚᱣᱟᱜ ᱟᱛᱢᱟ ᱡᱟᱛᱮ ᱥᱟᱱᱛᱤ ᱨᱮ ᱛᱟᱦᱮᱱ ᱢᱟ, ᱚᱱᱟᱭ ᱱᱮᱦᱚᱨ ᱟᱠᱟᱱᱟ᱾ ᱚᱱᱟ ᱥᱟᱶ ᱥᱟᱶᱛᱮ ᱜᱚᱡ ᱟᱠᱟᱱ ᱦᱚᱲ ᱠᱚᱨᱮᱱ ᱜᱷᱟᱨᱚᱸᱡᱽ ᱦᱚᱲ ᱠᱚᱴᱷᱮᱱ ᱜᱟᱹᱦᱤᱨ ᱫᱩᱠ ᱦᱚᱢᱚᱨ ᱮ ᱥᱚᱫᱚᱨ ᱟᱠᱟᱫᱟ᱾ ᱚᱱᱟ ᱥᱟᱶᱛᱮ ᱜᱷᱟᱹᱞ ᱟᱠᱟᱱ ᱦᱚᱲ ᱠᱚ ᱡᱟᱛᱮ ᱞᱚᱜᱚᱱ ᱢᱟᱪᱷᱟ ᱠᱚ ᱪᱮᱴᱷᱟ ᱨᱩᱣᱟᱹᱲᱚᱜ, ᱚᱱᱟ ᱦᱚᱸᱭ ᱱᱮᱦᱚᱨ ᱟᱠᱟᱱᱟ᱾ ᱵᱤᱡᱮᱯᱤ ᱯᱟᱨᱥᱮᱛ ᱡᱮᱯᱤ ᱱᱟᱰᱰᱟ ᱟᱨ ᱠᱚᱝᱜᱨᱮᱥ ᱞᱤᱰᱟᱨ ᱨᱟᱦᱩᱞ ᱜᱟᱱᱫᱷᱤ ᱦᱚᱸ ᱚᱱᱟ ᱜᱷᱚᱴᱚᱱᱟ ᱠᱷᱟᱹᱛᱤᱨ ᱜᱟᱹᱦᱤᱨ ᱫᱩᱠ ᱠᱤᱱ ᱥᱚᱫᱚᱨ ᱟᱠᱟᱫᱟ᱾ ᱵᱚᱱᱫᱮ ᱵᱷᱟᱨᱚᱛ ᱢᱤᱥᱚᱱ ᱟᱣᱛᱟᱨᱮ ᱵᱟᱨ ᱜᱚᱴᱟᱝ ᱩᱰᱟᱹᱱ ᱜᱟᱹᱰᱤ ᱛᱮ ᱫᱩᱵᱟᱭ ᱠᱷᱚᱱᱟᱜ 400 ᱡᱚᱱᱟ ᱛᱮᱦᱮᱧ ᱫᱤᱥᱚᱢ ᱛᱮᱠᱚ ᱨᱩᱣᱟᱹᱲ ᱟᱠᱟᱱᱟ᱾ ᱫᱟᱨᱟᱭ ᱠᱟᱱ ᱥᱩᱠᱚᱞᱵᱟᱨ ᱵᱷᱤᱛᱨᱤ ᱛᱮ ᱮᱴᱟᱜ ᱮᱴᱟᱜ ᱫᱤᱥᱚᱢ ᱨᱮ ᱟᱴᱚᱠ ᱟᱠᱟᱱ ᱵᱷᱟᱨᱚᱛᱤᱭᱚ ᱠᱚ ᱫᱤᱥᱚᱢ ᱛᱮ ᱨᱩᱣᱟᱹᱲ ᱟᱹᱜᱩ ᱠᱚ ᱨᱮᱭᱟᱜ ᱠᱟᱛᱷᱟ᱾ ᱥᱤᱝᱜᱟᱯᱩᱨ ᱠᱷᱚᱱᱟᱜ 234 ᱡᱚᱱᱟ ᱵᱷᱟᱨᱚᱛᱤᱭᱚ ᱠᱚ ᱟᱛᱮᱫ ᱮᱭᱟᱨ ᱤᱱᱰᱤᱭᱟ ᱨᱮᱱᱟᱜ ᱢᱤᱫᱴᱟᱝ ᱩᱰᱟᱹᱱ ᱜᱟᱹᱰᱤ ᱫᱤᱞᱞᱤ ᱥᱮᱴᱮᱨ ᱟᱠᱟᱱᱟ᱾ ᱯᱚᱨᱚᱨᱟᱥᱴᱨᱚ ᱢᱚᱱᱛᱨᱤ ᱰᱚᱠᱴᱚᱨ ᱮᱥ ᱡᱚᱭᱥᱚᱝᱠᱚᱨ ᱩᱱᱠᱩ ᱥᱟᱱᱟᱢ ᱠᱚᱭ ᱟᱛᱟᱝ ᱫᱟᱨᱟᱢ ᱠᱮᱫ ᱠᱚᱣᱟ᱾ ᱵᱚᱱᱫᱮ ᱵᱷᱟᱨᱚᱛ ᱢᱤᱥᱚᱱ ᱟᱣᱛᱟᱨᱮ ᱥᱚᱝᱡᱩᱠᱛᱚ ᱟᱨᱚᱵ ᱟᱢᱤᱨᱥᱟᱦᱤ ᱨᱮ ᱟᱴᱚᱠ ᱠᱟᱱ 360 ᱡᱚᱱᱟ ᱠᱷᱚᱱᱟᱜ ᱦᱚᱸ ᱰᱷᱮᱨ ᱦᱚᱲ ᱮᱭᱟᱨ ᱤᱱᱰᱤᱭᱟ ᱩᱰᱟᱹᱱ ᱜᱟᱹᱰᱤ ᱨᱮ ᱦᱚᱞᱟ ᱧᱤᱫᱟᱹ ᱠᱚ ᱥᱮᱴᱮᱨ ᱟᱠᱟᱱᱟ᱾ ᱞᱚᱠᱰᱟᱣᱩᱱ ᱠᱷᱟᱹᱛᱤᱨ ᱵᱟᱝᱞᱟᱫᱮᱥ ᱨᱮ ᱟᱴᱚᱠ ᱠᱟᱱ ᱵᱷᱟᱨᱚᱛᱤᱭᱚ ᱠᱚ ᱨᱩᱣᱟᱹᱲ ᱟᱹᱜᱩ ᱞᱟᱹᱜᱤᱫ ᱛᱮ ᱵᱚᱱᱫᱮ ᱵᱷᱟᱨᱚᱛ ᱯᱟᱱᱛᱷᱟ ᱟᱣᱛᱟᱨᱮ ᱯᱳᱭᱞᱳ ᱠᱷᱮᱯ ᱨᱮ 168 ᱡᱚᱱᱟ ᱰᱟᱠᱛᱟᱨᱤ ᱯᱟᱲᱦᱟᱜ ᱠᱟᱱ ᱯᱟᱹᱴᱷᱩᱣᱟᱹ ᱠᱚ ᱟᱛᱮᱫ ᱮᱭᱟᱨ ᱤᱱᱰᱤᱭᱟ ᱨᱮᱱᱟᱜ ᱢᱤᱫᱴᱟᱝ ᱩᱰᱟᱹᱱ ᱜᱟᱹᱰᱤ ᱫᱚ ᱫᱤᱥᱚᱢ ᱛᱮ ᱨᱩᱣᱟᱹᱲ ᱟᱠᱟᱱᱟ᱾ ᱩᱱᱠᱩ ᱫᱚ ᱥᱟᱱᱟᱢ ᱠᱚᱜᱮ ᱡᱚᱢᱢᱩ ᱟᱨ ᱠᱟᱥᱢᱤᱨ ᱨᱮᱱ ᱵᱟᱥᱤᱱᱫᱤ ᱠᱟᱱᱟ ᱠᱚ᱾ ᱚᱱᱟ ᱫᱤᱥᱚᱢ ᱨᱮ ᱵᱷᱟᱨᱚᱛ ᱨᱮᱱ ᱦᱟᱭ ᱠᱚᱢᱤᱥᱚᱱᱟᱨ ᱨᱤᱵᱷᱟ ᱜᱟᱝᱜᱩᱞᱤ ᱫᱟᱥ ᱥᱟᱱᱟᱢ ᱞᱮᱠᱟᱱ ᱥᱟᱯᱲᱟᱣ ᱠᱟᱹᱢᱤ ᱦᱚᱨᱟ ᱧᱮᱞ ᱞᱟᱹᱜᱤᱫ ᱛᱮ ᱩᱰᱟᱹᱱ ᱜᱷᱟᱹᱴᱤ ᱨᱮ ᱥᱮᱴᱮᱨ ᱮ ᱛᱟᱦᱮᱸ ᱠᱟᱱᱟ᱾ ᱚᱱᱟ ᱫᱤᱥᱚᱢ ᱨᱮ ᱟᱴᱚᱠ ᱠᱟᱱ ᱵᱷᱟᱨᱚᱛᱤᱭᱚ ᱯᱟᱹᱴᱷᱩᱣᱟᱹ ᱠᱚ ᱨᱩᱣᱟᱹᱲ ᱟᱹᱜᱩ ᱠᱚ ᱞᱟᱹᱜᱤᱫ ᱛᱮ ᱮᱭᱟᱭ ᱜᱚᱴᱟᱝ ᱩᱰᱟᱹᱱ ᱜᱟᱹᱰᱤ ᱵᱮᱣᱦᱟᱨᱚᱜ ᱠᱟᱱᱟ ᱢᱮᱱᱛᱮ ᱵᱟᱲᱟᱭ ᱠᱟᱱᱟ᱾ ᱠᱳᱨᱳᱱᱟ ᱵᱚᱛᱚᱨ ᱛᱮ ᱫᱷᱟᱹᱨᱛᱤ ᱡᱟᱠᱟᱛ ᱦᱚᱲ ᱪᱩᱢᱩᱞ ᱪᱩᱢᱩᱞ, ᱢᱚᱱ ᱜᱩᱢᱟᱹᱱ ᱟᱨ ᱵᱚᱛᱚᱨ ᱫᱚᱦᱚ ᱠᱟᱛᱮᱫ ᱜᱮ ᱛᱮᱦᱮᱧ 25 ᱵᱟᱹᱭᱥᱟᱹᱠᱷ, ᱢᱮᱱᱫᱚ ᱠᱚᱵᱤᱜᱩᱨᱩ ᱨᱚᱵᱤᱱᱫᱨᱚᱱᱟᱛᱷ ᱴᱷᱟᱹᱠᱩᱨᱟᱜ 106 ᱟᱱᱟᱜ ᱡᱟᱱᱟᱢ ᱢᱟᱦᱟ ᱢᱟᱱᱟᱣ ᱯᱟᱞᱟᱣᱚᱜ ᱠᱟᱱᱟ ᱚᱲᱟᱜ ᱨᱮ ᱵᱚᱱᱫᱤ ᱛᱟᱦᱮᱸ ᱠᱟᱛᱮ ᱜᱮ᱾ ᱠᱳᱨᱳᱱᱟ ᱟᱡᱟᱨ ᱵᱚᱛᱚᱨ ᱛᱮ ᱡᱟᱦᱟᱱ ᱟᱠᱷᱲᱟ ᱜᱮ ᱵᱟᱝ ᱥᱟᱯᱲᱟᱣᱚᱜ ᱠᱟᱱᱟ᱾ ᱚᱱᱟᱛᱮ ᱯᱚᱱᱚᱛ ᱨᱮ ᱱᱤᱭᱟᱹ ᱵᱟᱨ ᱫᱚ ᱚᱱᱞᱟᱭᱤᱱ ᱛᱟᱞᱟᱛᱮ ᱜᱩᱨᱩ ᱡᱚᱦᱟᱨ ᱠᱚ ᱥᱟᱯᱲᱟᱣ ᱟᱠᱟᱫᱟ᱾ ᱨᱚᱵᱤᱱᱫᱨᱚ ᱥᱚᱫᱚᱱ ᱡᱟᱯᱟᱜ ᱠᱮᱛᱷᱤᱰᱨᱟᱞ ᱨᱳᱰ ᱨᱮᱭᱟᱜ ᱢᱩᱞ ᱟᱠᱷᱲᱟ ᱨᱮ ᱥᱮᱞᱮᱫ ᱛᱟᱦᱮᱸ ᱠᱟᱛᱮ ᱠᱚᱵᱤ ᱢᱟᱱ ᱢᱟᱱᱚᱛᱮᱭᱟ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱭᱟᱹ ᱠᱚ ᱫᱤᱱ ᱚᱠᱟ ᱢᱩᱦᱤᱢ ᱫᱤᱱ ᱦᱩᱭᱩᱜ ᱠᱟᱱ, ᱟᱭᱢᱟ ᱞᱮᱠᱟᱱ ᱠᱟᱛᱷᱟ ᱠᱚ ᱟᱸᱡᱚᱢᱚᱜ ᱠᱟᱱᱟ, ᱚᱠᱟ ᱫᱚ ᱵᱟᱝ ᱥᱟᱹᱨᱤᱭᱟ᱾ ᱡᱮᱞᱮᱠᱟ, ᱠᱟᱡᱟᱠ ᱥᱤᱛᱩᱝ ᱨᱮ ᱥᱮ 25 ᱰᱤᱜᱽᱨᱤ ᱥᱮᱱᱴᱤᱜᱨᱮᱰ ᱠᱷᱚᱱ ᱵᱟᱹᱲᱛᱤ ᱛᱟᱯᱢᱟᱱ ᱨᱮ ᱠᱳᱨᱳᱱᱟ ᱵᱷᱟᱭᱨᱟᱥ ᱯᱟᱥᱱᱟᱣ ᱫᱚ ᱵᱟᱝ ᱦᱩᱭᱩᱜᱼᱟ᱾ ᱥᱟᱹᱨᱤ ᱠᱟᱛᱷᱟ ᱫᱚ ᱱᱚᱣᱟ ᱠᱟᱱᱟ ᱡᱮ ᱠᱳᱨᱳᱱᱟ ᱵᱷᱟᱭᱨᱟᱥ ᱯᱟᱥᱱᱟᱣ ᱥᱮ ᱠᱳᱵᱷᱤᱰ-19 ᱨᱮᱫᱚ ᱵᱟᱹᱲᱛᱤ ᱴᱮᱢᱯᱟᱨᱮᱪᱟᱨ ᱦᱩᱭᱩᱜ ᱨᱮᱦᱚᱸ ᱧᱟᱢ ᱫᱟᱲᱮᱭᱟᱜᱼᱟ᱾ ᱟᱭᱢᱟ ᱱᱚᱝᱠᱟᱱ ᱫᱤᱥᱚᱢ ᱚᱠᱟ ᱨᱮᱱᱟᱜ ᱦᱚᱭ ᱦᱤᱸᱥᱤᱫ ᱥᱮ ᱟᱵᱚᱦᱟᱣᱟ ᱥᱮ ᱳᱭᱮᱫᱟᱨ ᱟᱹᱰᱤ ᱞᱚᱞᱚ ᱨᱮᱦᱚᱸ ᱠᱳᱵᱷᱤᱰ-19 ᱨᱮᱱᱟᱜ ᱠᱮᱥ ᱧᱟᱢ ᱟᱠᱟᱱᱟ᱾ ᱱᱚᱣᱟ ᱠᱟᱛᱷᱟ ᱫᱚ ᱮᱲᱮ ᱜᱮᱭᱟ ᱡᱮ ᱟᱢᱮᱨᱤᱠᱟ ᱛᱮ ᱵᱷᱟᱨᱚᱛ ᱠᱷᱚᱱ ᱦᱟᱭᱰᱨᱳᱠᱥᱤᱠᱞᱳᱨᱳᱠᱩᱭᱤᱱ ᱠᱳᱞ ᱛᱟᱭᱱᱚᱢ ᱱᱚᱣᱟ ᱨᱟᱱ ᱨᱮᱱᱟᱜ ᱢᱮᱱᱮᱠ ᱦᱟᱭᱰᱨᱳᱠᱥᱤᱠᱞᱳᱨᱳᱠᱩᱭᱤᱱ ᱥᱴᱚᱠ ᱫᱚ ᱵᱚᱞᱮ ᱠᱚᱢᱟᱣ ᱟᱠᱟᱱᱟ᱾ ᱟᱨ ᱢᱩᱢᱵᱟᱭ ᱮᱢᱟᱱ ᱨᱮ ᱰᱟᱠᱛᱟᱨ ᱠᱚ ᱱᱚᱣᱟ ᱨᱟᱱ ᱨᱳᱜᱤ ᱠᱚ ᱵᱟᱠᱚ ᱮᱢ ᱫᱟᱲᱮᱭᱟᱠᱚ ᱠᱟᱱᱟ᱾ ᱱᱤᱛᱚᱜ ᱟᱸᱡᱚᱢ ᱛᱟᱵᱚᱱ ᱯᱮ ᱥᱟᱱᱛᱟᱲᱤ ᱛᱮ ᱨᱚᱵᱤᱱᱫᱨᱚ ᱥᱚᱝᱜᱤᱛ ᱥᱮᱨᱮᱧ ᱨᱩᱥᱤᱠᱟ ᱥᱤᱠᱷᱟ ᱢᱟᱱᱰᱤ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱯᱚᱨᱤᱢᱚᱞ ᱦᱮᱢᱵᱽᱨᱚᱢ᱾ ᱥᱮᱸᱜᱮᱞᱟᱜ ᱥᱚᱱᱚᱛ ᱛᱟᱨᱟᱥ ᱮᱢ ᱢᱮ ᱡᱤᱣᱤ ᱨᱮ, ᱡᱤᱣᱤ ᱱᱚᱣᱟ ᱥᱟᱹᱜᱩᱱ ᱢᱮ, ᱡᱤᱣᱤ ᱱᱚᱣᱟ ᱥᱟᱹᱜᱩᱱ ᱢᱮ, ᱡᱤᱣᱤ ᱱᱚᱣᱟ ᱥᱟᱹᱜᱩᱱ ᱢᱮ, ᱡᱤᱣᱤ ᱱᱚᱣᱟ ᱥᱟᱹᱜᱩᱱ ᱢᱮ, ᱮᱞᱟᱝ ᱛᱟᱞᱟᱛᱮ᱾ ᱥᱮᱸᱜᱮᱞᱟᱜ ᱥᱚᱱᱚᱛ ᱛᱟᱨᱟᱥ ᱮᱢ ᱢᱮ ᱡᱤᱣᱤ ᱨᱮ᱾ ᱤᱧᱟᱝ ᱱᱚᱣᱟ ᱦᱚᱲᱢᱚ ᱟᱢ ᱥᱮᱯᱮᱧ ᱨᱟᱠᱟᱵ ᱢᱮ, ᱟᱢᱟᱝ ᱚᱱᱟ ᱡᱟᱦᱮᱨ ᱛᱷᱟᱱ ᱨᱮ ᱫᱮᱦᱮ ᱢᱟᱹᱞᱤ ᱢᱮ᱾ ᱤᱧᱟᱝ ᱱᱚᱣᱟ ᱦᱚᱲᱢᱚ ᱟᱢ ᱥᱮᱯᱮᱧ ᱨᱟᱠᱟᱵ ᱢᱮ, ᱟᱢᱟᱝ ᱚᱱᱟ ᱡᱟᱦᱮᱨ ᱛᱷᱟᱱ ᱨᱮ ᱫᱮᱦᱮ ᱢᱟᱹᱞᱤ ᱢᱮ᱾ ᱥᱤᱧ ᱥᱤᱧ ᱢᱟᱨᱥᱟᱞ ᱡᱚᱞᱚ ᱥᱮᱨᱮᱧ ᱨᱟᱦᱟᱛᱮ, ᱥᱤᱧ ᱥᱤᱧ ᱢᱟᱨᱥᱟᱞ ᱡᱚᱞᱚ ᱥᱮᱨᱮᱧ ᱨᱟᱦᱟᱛᱮ, ᱥᱮᱸᱜᱮᱞᱟ ᱥᱚᱱᱚᱛ ᱛᱟᱨᱟᱥ ᱮᱢ ᱢᱮ ᱡᱤᱣᱤ ᱨᱮ᱾ ᱱᱚᱣᱟ ᱡᱟᱦᱟᱸ ᱥᱮᱨᱮᱧ ᱵᱚᱱ ᱟᱸᱡᱚᱢ ᱠᱮᱫᱟ, ᱱᱚᱣᱟ ᱫᱚ ᱥᱟᱱᱛᱟᱲᱤ ᱯᱟᱹᱨᱥᱤ ᱛᱮ ᱨᱚᱵᱤᱱᱫᱨᱚ ᱥᱚᱝᱜᱤᱛ ᱠᱟᱱᱟ᱾ ᱟᱨ ᱱᱚᱣᱟ ᱥᱮᱨᱮᱧ ᱫᱚᱭ ᱟᱸᱡᱚᱢᱟᱫ ᱵᱚᱱᱟᱭ ᱥᱮᱨᱮᱧ ᱨᱩᱥᱤᱠᱟ ᱢᱟᱱᱚᱛᱤᱭᱟᱹ ᱥᱤᱠᱷᱟ ᱢᱟᱱᱰᱤ᱾ ᱡᱚᱦᱟᱨ᱾ ᱡᱚᱦᱟᱨ ᱜᱮ, ᱢᱟᱱᱚᱛᱤᱭᱟᱹ ᱥᱤᱠᱷᱟ ᱢᱟᱱᱰᱤ ᱛᱮᱦᱮᱧ ᱥᱟᱱᱛᱟᱲᱤ ᱟᱠᱷᱲᱟ ᱨᱮ ᱥᱮᱴᱮᱨ ᱢᱮᱱᱟᱭᱟ᱾ ᱥᱟᱱᱛᱟᱲᱤ ᱯᱟᱹᱨᱥᱤ ᱛᱮ ᱨᱚᱵᱤᱱᱫᱨᱚ ᱥᱚᱝᱜᱤᱛ ᱵᱟᱵᱚᱫ ᱛᱮᱜᱮ ᱱᱚᱣᱟ ᱜᱟᱞᱢᱟᱨᱟᱣ ᱨᱮ ᱱᱮᱣᱛᱟ ᱦᱩᱭ ᱠᱟᱱᱟ᱾ ᱢᱟᱱᱚᱛᱤᱭᱟᱹ ᱢᱟᱱᱰᱤ, ᱱᱚᱜᱼᱚᱭ ᱡᱟᱦᱟᱸ ᱨᱚᱵᱤᱱᱫᱨᱚ ᱥᱚᱝᱜᱤᱛ ᱮᱢ ᱥᱮᱨᱮᱧ ᱠᱮᱫᱟ, ᱱᱚᱝᱠᱟ ᱜᱮ ᱟᱭᱢᱟ ᱨᱚᱵᱤᱱᱫᱨᱚ ᱥᱚᱝᱜᱤᱛ ᱨᱮᱱᱟᱜ ᱠᱮᱥᱮᱴ ᱦᱚᱸ ᱟᱢᱟᱜ ᱢᱮᱱᱟᱜᱼᱟ, ᱥᱤᱰᱤ ᱦᱚᱸᱢ ᱚᱰᱚᱠ ᱠᱟᱫᱟ, ᱵᱚᱝᱜᱤᱭᱚ ᱥᱚᱝᱜᱤᱛ ᱯᱚᱨᱤᱥᱚᱫᱽ ᱠᱷᱚᱱ ᱦᱚᱸ ᱟᱢᱟᱜ ᱥᱤᱰᱤ ᱚᱰᱚᱠ ᱠᱟᱱᱟ, ᱨᱚᱵᱤᱱᱫᱨᱚ ᱥᱚᱝᱜᱤᱛ ᱨᱮᱱᱟᱜ ᱥᱟᱱᱛᱟᱲᱤ ᱯᱟᱹᱨᱥᱤ ᱛᱮ᱾ ᱛᱚ ᱦᱚᱸᱜᱼᱚᱭ ᱡᱮ ᱨᱚᱵᱤᱱᱫᱨᱚ ᱥᱚᱝᱜᱤᱛ ᱮᱢ ᱥᱮᱨᱮᱧ ᱮᱫᱟ, ᱛᱤᱱᱟᱹᱜ ᱫᱤᱱ ᱠᱷᱚᱱ ᱨᱚᱵᱤᱱᱫᱨᱚ ᱥᱚᱝᱜᱤᱛ ᱮᱢ ᱥᱮᱨᱮᱧ ᱟᱹᱜᱩᱭᱮᱫᱟ? ᱤᱧ ᱫᱚ ᱟᱹᱰᱤ ᱦᱩᱰᱤᱧ ᱠᱷᱚᱱ ᱜᱮ, ᱞᱟᱹᱭ ᱞᱮᱠᱷᱟᱱ 6-7 ᱠᱞᱟᱥ ᱯᱟᱲᱦᱟᱜ ᱚᱠᱛᱚ ᱠᱷᱚᱱ ᱜᱮ ᱥᱮᱬᱟ ᱟᱹᱜᱩ ᱟᱠᱟᱫᱟᱹᱧ᱾ ᱥᱮᱬᱟ ᱟᱹᱜᱩ ᱟᱠᱟᱫᱟ᱾ ᱚᱠᱚᱭ ᱴᱷᱮᱱᱮᱢ ᱥᱮᱬᱟ ᱟᱠᱟᱫᱟ? ᱤᱧ ᱫᱚ ᱤᱧ ᱟᱭᱳ ᱠᱷᱟᱹᱛᱤᱨ ᱜᱮ ᱥᱮᱨᱮᱧ ᱫᱩᱧ ᱥᱮᱬᱟ ᱟᱠᱟᱫᱼᱟ᱾ ᱤᱧ ᱟᱭᱳ ᱤᱧᱟᱹᱜ ᱥᱮᱨᱮᱧ ᱛᱟᱭᱱᱚᱢ ᱨᱮ ᱟᱹᱰᱤ ᱢᱟᱨᱟᱝ ᱚᱵᱚᱫᱟᱱ ᱢᱮᱱᱟᱜ ᱛᱟᱭᱟ᱾ ᱤᱧ ᱟᱭᱳ ᱜᱮ ᱥᱮᱨᱮᱧ ᱢᱟᱥᱴᱟᱨᱮ ᱫᱚᱦᱚ ᱟᱹᱫᱤᱧᱟ᱾ ᱩᱱᱤ ᱥᱮᱨᱮᱧ ᱢᱟᱥᱴᱟᱨ ᱴᱷᱮᱱ ᱜᱤᱧ ᱥᱮᱬᱟ ᱟᱠᱟᱫᱼᱟ᱾ ᱩᱱᱤᱭᱟᱜ ᱧᱩᱛᱩᱢ ᱫᱚ ᱦᱩᱭᱩᱜ ᱠᱟᱱᱟ ᱚᱨᱚᱵᱤᱱᱫᱚ ᱨᱟᱭ᱾ ᱦᱮᱸ, ᱪᱮᱫ ᱨᱚᱵᱤᱱᱫᱨᱚ ᱥᱚᱝᱜᱤᱛ ᱜᱮᱢ ᱥᱮᱬᱟ ᱞᱮᱫᱟ ᱯᱷᱮᱰᱟᱛ ᱠᱷᱚᱱ, ᱥᱮ ᱠᱞᱟᱥᱤᱠᱮᱞᱮᱢ ᱥᱮᱬᱟ ᱟᱠᱟᱫᱟ, ᱥᱮ ᱟᱨᱚ ᱮᱴᱟᱜ ᱱᱚᱡᱨᱩᱞ ᱜᱤᱛᱤ ᱥᱮ ᱮᱴᱟᱜ ᱡᱟᱦᱟᱱᱟᱜ ᱠᱚ ᱥᱮᱨᱮᱧ ᱮᱢ ᱥᱮᱬᱟ ᱤᱧ ᱫᱚ ᱯᱳᱭᱞᱳ ᱠᱷᱚᱱ ᱜᱮ ᱠᱞᱟᱥᱤᱠ ᱥᱟᱶ ᱥᱟᱶᱛᱮ ᱡᱷᱚᱛᱚ ᱨᱚᱠᱚᱢ ᱥᱮᱨᱮᱧ ᱜᱤᱧ ᱥᱮᱬᱟ ᱞᱮᱫ ᱛᱟᱦᱮᱸᱫ᱾ ᱟᱪᱪᱷᱟ᱾ ᱨᱚᱵᱤᱱᱫᱨᱚ ᱥᱚᱝᱜᱤᱛ, ᱱᱚᱡᱨᱩᱞ ᱜᱤᱛᱤ, ᱟᱫᱷᱩᱱᱤᱠ, ᱯᱚᱞᱞᱤ ᱜᱤᱛᱤ, ᱥᱟᱱᱛᱟᱲ ᱥᱮᱨᱮᱧ ᱦᱚᱸ, ᱡᱚᱛᱚ ᱨᱚᱠᱚᱢ ᱜᱮ᱾ ᱟᱪᱪᱷᱟ, ᱥᱟᱱᱛᱟᱲ ᱥᱮᱨᱮᱧ ᱨᱮᱱᱟᱜ ᱠᱟᱛᱷᱟᱢ ᱞᱟᱹᱭ ᱠᱮᱫᱟ, ᱥᱟᱱᱛᱟᱲ ᱥᱮᱨᱮᱧ, ᱱᱚᱰᱮ ᱠᱟᱹᱴᱤᱡ ᱤᱧ ᱠᱩᱞᱤ ᱞᱮᱢ ᱜᱮ, ᱟᱵᱚᱣᱟᱜ ᱡᱟᱦᱟᱸ ᱥᱮᱫᱟᱭ ᱥᱮᱨᱮᱧ, ᱞᱟᱠᱪᱟᱨ ᱥᱮᱨᱮᱧ ᱡᱟᱦᱟᱸ ᱵᱚᱱ ᱞᱟᱹᱭᱫᱟ, ᱚᱱᱟ ᱠᱚᱦᱚᱸᱢ ᱵᱟᱰᱟᱭᱟ? ᱦᱮᱸ, ᱚᱱᱟ ᱠᱚᱦᱚᱸ᱾ ᱚᱱᱟ ᱠᱚᱦᱚᱸᱢ ᱥᱮᱨᱮᱧ ᱵᱟᱲᱟᱭ ᱜᱮᱭᱟ? ᱟᱪᱪᱷᱟ, ᱱᱤᱛᱚᱜ ᱫᱚ ᱚᱱᱟ ᱨᱚᱵᱤᱱᱫᱨᱚ ᱥᱚᱝᱜᱤᱛ ᱨᱮᱜᱮ ᱞᱟᱝ ᱦᱤᱡᱩᱜᱼᱟ, ᱚᱸᱰᱮ ᱜᱮᱞᱟᱝ ᱜᱟᱞᱢᱟᱨᱟᱣᱟ᱾ ᱛᱮᱦᱮᱧᱟᱜ ᱜᱟᱞᱢᱟᱨᱟᱣ ᱫᱚ ᱚᱱᱟ ᱜᱮ ᱠᱟᱱᱟ᱾ ᱟᱪᱪᱷᱟ᱾ ᱛᱟᱦᱞᱮ ᱟᱢ ᱡᱟᱦᱟᱸ ᱠᱟᱛᱷᱟᱢ ᱞᱟᱹᱭ ᱠᱮᱫᱟ, ᱟᱢ ᱫᱚ ᱠᱞᱟᱥᱤᱠᱮᱞᱮᱢ ᱥᱮᱬᱟ ᱟᱠᱟᱫᱟ᱾ ᱛᱤᱱᱟᱹᱜ ᱫᱤᱱ ᱠᱞᱟᱥᱤᱠᱮᱞᱮᱢ? ᱠᱞᱟᱥᱤᱠᱮᱞ ᱫᱚ ᱯᱷᱤᱯᱛᱷ ᱤᱭᱟᱨ ᱫᱷᱟᱹᱵᱤᱡ᱾ ᱯᱷᱤᱯᱛᱷ ᱤᱭᱟᱨ ᱫᱷᱟᱹᱵᱤᱡ ᱮᱢ ᱠᱚᱨᱟᱣ᱾ ᱚᱱᱟ ᱛᱟᱭᱱᱚᱢ, ᱟᱪᱪᱷᱟ, ᱱᱚᱜᱼᱚᱭ ᱡᱮ ᱨᱚᱵᱤᱱᱫᱨᱚ ᱥᱚᱝᱜᱤᱛᱮᱢ ᱥᱮᱬᱟ ᱟᱠᱟᱫᱟ, ᱱᱚᱣᱟ ᱠᱤ ᱡᱟᱦᱟᱸᱭ ᱚᱱᱠᱟᱱ ᱜᱩᱨᱩ ᱴᱷᱮᱱ ᱥᱮ ᱡᱟᱦᱟᱸᱭ ᱚᱱᱠᱟᱱᱟᱜ ᱢᱟᱥᱴᱟᱨ ᱴᱷᱮᱱᱮᱢ ᱥᱮᱬᱟ ᱟᱠᱟᱫᱟ ᱥᱮ ᱟᱢ ᱟᱢ ᱛᱮᱜᱮᱢ ᱥᱮᱬᱟ, ᱚᱠᱟ ᱞᱮᱠᱟ? ᱨᱚᱵᱤᱱᱫᱨᱚ ᱥᱚᱝᱜᱤᱛ ᱫᱚ ᱟᱞᱟᱫᱟ ᱠᱟᱛᱮ ᱫᱚ ᱛᱟᱹᱞᱤᱢ ᱫᱚ ᱵᱟᱹᱧ ᱦᱟᱛᱟᱣ ᱟᱠᱟᱫᱼᱟ᱾ ᱦᱮᱸ᱾ ᱤᱧᱤᱡ ᱢᱟᱥᱴᱟᱨ ᱡᱟᱦᱟᱸᱭ ᱛᱟᱦᱮᱸ ᱠᱟᱱᱟ ᱨᱚᱵᱤᱱᱫᱨᱚ ᱨᱟᱭ, ᱩᱱᱤ ᱴᱷᱮᱱ ᱠᱷᱚᱱ ᱜᱮ ᱨᱚᱵᱤᱱᱫᱨᱚ ᱥᱚᱝᱜᱤᱛ, ᱱᱚᱡᱨᱩᱞ ᱡᱷᱚᱛᱚ ᱨᱚᱠᱚᱢ ᱜᱤᱧ ᱥᱮᱬᱟ ᱟᱹᱜᱩ ᱟᱠᱟᱫᱟ᱾ ᱛᱚ ᱡᱟᱦᱟᱸ ᱠᱚᱨᱮ ᱤᱧ ᱯᱨᱳᱜᱨᱟᱢ ᱠᱚᱧ ᱪᱟᱞᱟᱣ ᱟᱠᱟᱱᱟ, ᱞᱳᱠᱟᱞ ᱯᱨᱳᱜᱨᱟᱢ ᱠᱚ ᱥᱮ ᱠᱚᱢᱯᱤᱴᱤᱥᱚᱱ ᱠᱚᱨᱮ, ᱵᱮᱥᱤᱨ ᱵᱷᱟᱜᱽ ᱜᱮ ᱨᱚᱵᱤᱱᱫᱨᱚ ᱥᱚᱝᱜᱤᱛ ᱠᱚᱧ ᱥᱮᱨᱮᱧ ᱛᱟᱦᱮᱸᱫ᱾ ᱟᱪᱪᱷᱟ, ᱟᱪᱪᱷᱟ᱾ ᱩᱱ ᱠᱷᱚᱱ ᱜᱮ ᱱᱚᱣᱟ ᱨᱚᱵᱤᱱᱫᱨᱚ ᱥᱚᱝᱜᱤᱛ ᱥᱮ ᱨᱚᱵᱤᱱᱫᱨᱚ ᱵᱷᱟᱵᱽᱱᱟ ᱫᱚ ᱦᱮᱡ ᱟᱠᱟᱱᱟ᱾ ᱦᱮᱡ ᱟᱠᱟᱱᱟ᱾ ᱟᱪᱪᱷᱟ, ᱱᱚᱣᱟ ᱜᱮ ᱟᱢ ᱞᱟᱹᱭ ᱠᱮᱫᱟᱢ ᱡᱷᱚᱛᱚ ᱜᱮᱢ ᱥᱮᱬᱟ ᱟᱠᱟᱫᱟ, ᱟᱢ ᱨᱚᱵᱤᱱᱫᱨᱚ ᱥᱚᱝᱜᱤᱛ ᱮᱢ ᱥᱮᱬᱟ ᱟᱠᱟᱫᱟ, ᱱᱚᱡᱨᱩᱞ ᱜᱤᱛᱤ ᱥᱮ ᱟᱫᱷᱩᱱᱤᱠ ᱞᱳᱠᱚᱜᱤᱛᱤ ᱡᱷᱚᱛᱚ ᱜᱮᱢ ᱥᱮᱬᱟ ᱟᱠᱟᱫᱟ᱾ ᱚᱠᱟᱴᱟᱜ ᱟᱢ ᱡᱟᱹᱥᱛᱤᱢ ᱠᱩᱥᱤᱭᱟᱜᱼᱟ? ᱡᱟᱹᱥᱛᱤ ᱫᱚ ᱨᱚᱵᱤᱱᱫᱨᱚ ᱥᱚᱝᱜᱤᱛ᱾ ᱨᱚᱵᱤᱱᱫᱨᱚ ᱥᱚᱝᱜᱤᱛ ᱜᱮ ᱡᱟᱹᱥᱛᱤ᱾ ᱯᱷᱳᱠ ᱠᱚᱦᱚᱸ, ᱯᱷᱳᱠ ᱠᱚᱦᱚᱸ᱾ ᱯᱚᱞᱞᱤ ᱜᱤᱛᱤ, ᱱᱚᱣᱟ ᱠᱚ᱾ ᱟᱪᱪᱷᱟ᱾ ᱡᱟᱹᱥᱛᱤ᱾ ᱨᱚᱵᱤᱱᱫᱨᱚ ᱥᱚᱝᱜᱤᱛ ᱩᱱᱟᱹᱜ ᱡᱟᱹᱥᱛᱤ ᱪᱮᱫᱟᱜ ᱮᱢ ᱠᱩᱥᱤᱭᱟᱜᱼᱟ? ᱚᱠᱟ ᱴᱷᱮᱱ ᱱᱚᱣᱟ ᱨᱮᱱᱟᱜ ᱟᱥᱚᱞᱮ ᱨᱚᱵᱤᱱᱫᱨᱚ ᱥᱚᱝᱜᱤᱛ ᱨᱮᱱᱟᱜ ᱵᱳᱭᱥᱤᱥᱴᱚ ᱜᱮ ᱟᱞᱟᱫᱟ᱾ ᱢᱟᱱᱮ ᱱᱚᱣᱟ, ᱢᱟᱱᱮ ᱛᱤᱥ ᱠᱷᱚᱱ ᱡᱤᱧ ᱠᱩᱥᱤᱭᱟᱫᱟ, ᱤᱧ ᱦᱚᱸ ᱚᱦᱚᱧ ᱞᱟᱹᱭ ᱠᱮᱭᱟ᱾ ᱛᱚᱵᱮ ᱢᱟᱱᱮ ᱚᱱᱟ ᱥᱮᱨᱮᱧ ᱨᱟᱦᱟ, ᱠᱟᱛᱷᱟ ᱮᱢᱚᱱ ᱢᱟᱱᱮ ᱢᱚᱱᱮᱨᱮ ᱵᱷᱮᱫᱟᱣ ᱟᱹᱫᱤᱧᱟ ᱡᱮ ᱢᱟᱱᱮ ᱠᱷᱩᱵ ᱵᱷᱟᱜᱮ᱾ ᱠᱷᱩᱵ ᱵᱷᱟᱜᱮᱢ ᱵᱩᱡᱷᱟᱹᱣ ᱠᱮᱫᱟ᱾ ᱟᱪᱪᱷᱟ, ᱱᱚᱜᱼᱚᱭ ᱟᱢᱟᱜ ᱠᱮᱥᱮᱴ ᱠᱚᱦᱚᱸ ᱢᱮᱱᱟᱜᱼᱟ, ᱨᱚᱵᱤᱱᱫᱨᱚ ᱥᱚᱝᱜᱤᱛ ᱨᱮᱱᱟᱜ ᱥᱟᱱᱛᱟᱲᱤ ᱛᱮ, ᱥᱤᱰᱤ ᱦᱚᱸ ᱢᱮᱱᱟᱜᱼᱟ᱾ ᱱᱚᱣᱟ ᱪᱮᱫ ᱞᱮᱠᱟ ᱵᱟᱡᱟᱨ ᱨᱮ ᱪᱮᱫ ᱞᱮᱠᱟ ᱟᱹᱠᱷᱨᱤᱧᱚᱜ ᱠᱟᱱᱟ? ᱵᱟᱡᱟᱨ ᱨᱮ ᱢᱚᱴᱟᱢᱩᱴᱤ ᱟᱹᱠᱷᱨᱤᱧ ᱫᱚ ᱟᱹᱠᱷᱨᱤᱧ ᱟᱠᱟᱱ ᱜᱮᱭᱟ᱾ ᱠᱷᱩᱵ ᱵᱮᱥᱤ ᱫᱚ ᱤᱭᱟᱹ ᱫᱚ ᱵᱟᱝ, ᱛᱚᱵᱮ ᱟᱹᱠᱷᱨᱤᱧ ᱟᱠᱟᱱᱟ, ᱡᱚᱛᱚ ᱡᱟᱭᱜᱟ ᱠᱚᱨᱮ ᱟᱹᱠᱷᱨᱤᱧ ᱟᱠᱟᱱᱟ᱾ ᱢᱚᱴᱟᱢᱩᱴᱤ ᱵᱷᱟᱜᱮ ᱜᱮ ᱥᱟᱲᱟᱧ ᱧᱟᱢ ᱟᱠᱟᱫᱟ᱾ ᱮᱵᱚᱝ ᱨᱤᱯᱞᱟᱭ ᱦᱚᱸᱠᱚ ᱮᱢ ᱠᱟᱣᱫᱤᱧᱟ ᱡᱮ ᱠᱮᱥᱮᱴ ᱟᱸᱡᱚᱢ ᱠᱟᱛᱮ, ᱡᱮ ᱠᱷᱩᱵ ᱵᱷᱟᱜᱮ ᱦᱩᱭ ᱟᱠᱟᱱᱟ ᱢᱮᱱᱛᱮ᱾ ᱠᱷᱩᱵ ᱵᱷᱟᱜᱮ ᱦᱩᱭ ᱟᱠᱟᱱᱟ ᱢᱮᱱᱛᱮ᱾ ᱱᱚᱣᱟ ᱠᱚ ᱠᱷᱟᱹᱛᱤᱨ ᱟᱨᱚ ᱵᱮᱥᱤ ᱩᱛᱥᱟᱦᱚ ᱠᱟᱹᱴᱤᱡ ᱤᱧ ᱧᱟᱢ ᱟᱠᱟᱫ ᱞᱮᱠᱟ᱾ ᱱᱚᱰᱮ ᱠᱟᱹᱴᱤᱡ ᱤᱧ ᱠᱩᱞᱤ ᱢᱮᱭᱟ, ᱢᱟᱱᱚᱛᱤᱭᱟᱹ ᱢᱟᱱᱰᱤ᱾ ᱱᱮᱛᱟᱨ ᱫᱚ ᱱᱟᱦᱟᱜ ᱥᱮᱨᱮᱧ ᱨᱮᱱᱟᱜ ᱡᱩᱜᱽ ᱠᱟᱱᱟ ᱛᱚ᱾ ᱱᱟᱦᱟᱜ ᱥᱮᱨᱮᱧ ᱪᱮᱫ ᱞᱮᱠᱟ ᱫᱚᱢᱮ ᱠᱮᱥᱮᱴ ᱠᱚ ᱟᱹᱠᱷᱨᱤᱧᱚᱜ ᱠᱟᱱᱟ, ᱦᱚᱲ ᱫᱚᱢᱮ ᱠᱚ ᱟᱸᱡᱚᱢᱮᱫᱟ᱾ ᱚᱱᱠᱟ ᱫᱚ ᱨᱚᱵᱤᱱᱫᱨᱚ ᱥᱚᱝᱜᱤᱛ ᱨᱮᱱᱟᱜ ᱠᱮᱥᱮᱴ ᱫᱚ ᱚᱱᱠᱟ ᱵᱟᱠᱚ ᱠᱤᱨᱤᱧᱮᱫᱟ ᱥᱮ ᱵᱟᱠᱚ ᱟᱸᱡᱚᱢᱮᱫᱟ᱾ ᱟᱢᱟᱜ ᱠᱤ ᱢᱚᱱᱮ ᱦᱩᱭᱩᱜᱼᱟ ᱡᱮ ᱦᱚᱲ ᱦᱚᱯᱚᱱ ᱨᱚᱵᱤᱱᱫᱨᱚ ᱥᱚᱝᱜᱤᱛ ᱠᱚ ᱟᱯᱱᱟᱨ ᱮᱫᱟ? ᱟᱥᱚᱞᱮ ᱥᱟᱱᱛᱟᱲ ᱦᱚᱯᱚᱱ ᱠᱚ ᱨᱚᱵᱤᱱᱫᱨᱚ ᱥᱚᱝᱜᱤᱛ ᱥᱮ ᱨᱚᱵᱤᱱᱫᱨᱚᱱᱟᱛᱷ ᱟᱜ ᱥᱮᱨᱮᱧ ᱚᱠᱟ ᱞᱮᱠᱟᱱ ᱥᱮᱨᱮᱧ ᱠᱟᱱᱟ ᱟᱨ ᱨᱚᱵᱤᱱᱫᱨᱚ ᱥᱚᱝᱜᱤᱛ ᱥᱮᱨᱮᱧ ᱨᱮᱱᱟᱜ ᱛᱮᱛᱮᱫ ᱪᱮᱫ ᱠᱟᱱᱟ, ᱱᱚᱣᱟ ᱠᱚ ᱡᱤᱱᱤᱥ ᱵᱟᱝ ᱵᱟᱲᱟᱭ ᱠᱷᱟᱹᱛᱤᱨ ᱟᱵᱚ ᱟᱹᱰᱤ ᱦᱚᱲ ᱦᱚᱯᱚᱱ ᱠᱚ ᱨᱚᱵᱤᱱᱫᱨᱚᱱᱟᱛᱷ ᱟᱜ ᱥᱮᱨᱮᱧ ᱠᱚ ᱥᱟᱶ ᱯᱚᱨᱤᱪᱤᱛᱤ ᱵᱟᱹᱱᱩᱜ ᱠᱷᱟᱹᱛᱤᱨ ᱡᱟᱹᱥᱛᱤ ᱦᱚᱲ ᱜᱮ ᱱᱚᱣᱟ ᱥᱮᱨᱮᱧ ᱠᱚᱫᱚ ᱵᱟᱠᱚ ᱟᱯᱱᱟᱨ ᱫᱟᱲᱮᱭᱟᱜ ᱠᱟᱱᱟ᱾ ᱵᱟᱠᱚ ᱟᱯᱱᱟᱨ ᱫᱟᱲᱮᱭᱟᱜ ᱠᱟᱱᱟ᱾ ᱢᱮᱱᱠᱷᱟᱱ ᱱᱚᱜᱼᱚᱭ ᱡᱟᱦᱟᱸ ᱠᱟᱛᱷᱟᱢ ᱞᱟᱹᱭᱮᱫᱟ, ᱠᱮᱥᱮᱴ ᱠᱚ ᱦᱟᱛᱟᱣ ᱮᱫᱟ ᱠᱚ, ᱡᱩᱫᱤ ᱵᱟᱠᱚ ᱟᱯᱱᱟᱨ ᱫᱟᱲᱮᱭᱟᱜ ᱠᱟᱱᱟ᱾ ᱢᱟᱱᱮ ᱟᱵᱚ ᱥᱟᱱᱛᱟᱲ ᱫᱚ ᱩᱱᱟᱹᱜ ᱫᱚ ᱵᱟᱠᱚ ᱟᱯᱱᱟᱨ ᱫᱟᱲᱮ ᱠᱟᱣᱫᱟ᱾ ᱛᱚᱵᱮ ᱫᱤᱠᱩ ᱠᱚ ᱡᱟᱦᱟᱸᱭ, ᱩᱱᱠᱩ ᱫᱚ ᱢᱟᱱᱮ ᱟᱵᱚᱣᱟᱜ ᱯᱟᱹᱨᱥᱤ ᱵᱟᱠᱚ ᱵᱩᱡᱷᱟᱹᱣ ᱨᱮᱦᱚᱸ, ᱡᱮ ᱚᱱᱮ ᱡᱮ ᱨᱟᱦᱟ ᱡᱮ ᱩᱱᱠᱩ ᱠᱚ ᱵᱟᱰᱟᱭᱟᱠᱚ, ᱚᱱᱟ ᱥᱟᱺᱜᱤᱧ ᱠᱷᱚᱱ ᱨᱟᱦᱟ ᱟᱸᱡᱚᱢ ᱠᱟᱛᱮ ᱜᱮ, ᱢᱟᱱᱮ ᱤᱭᱟᱹ ᱟᱸᱡᱚᱢ ᱠᱟᱛᱮ, ᱢᱟᱱᱮ ᱚᱱᱟ ᱯᱟᱹᱨᱥᱤ ᱦᱚᱸ ᱟᱸᱡᱚᱢ ᱠᱟᱛᱮ, ᱢᱟᱱᱮ ᱵᱩᱡᱽ ᱫᱟᱲᱮᱭᱟᱜ ᱠᱟᱱᱟ ᱠᱚ ᱡᱮ ᱱᱚᱣᱟ ᱫᱚ ᱚᱠᱟ ᱥᱮᱨᱮᱧ ᱠᱟᱱᱟ᱾ ᱟᱪᱪᱷᱟ᱾ ᱦᱮᱸ, ᱩᱱᱠᱩ ᱴᱷᱮᱱ ᱜᱮ ᱵᱮᱥᱤ ᱥᱟᱲᱟ ᱫᱩᱧ ᱧᱟᱢ ᱟᱠᱟᱫᱼᱟ᱾ ᱛᱚᱵᱮ ᱟᱵᱚ ᱥᱟᱱᱛᱟᱲ ᱢᱚᱫᱽᱫᱷᱮ ᱨᱮᱫᱚ ᱚᱱᱠᱟ ᱥᱟᱲᱟ ᱫᱚ ᱩᱱᱟᱹᱜ ᱫᱚ ᱟᱹᱣᱨᱤᱧ ᱧᱟᱢᱟ᱾ ᱟᱪᱪᱷᱟ, ᱱᱚᱣᱟ ᱨᱮᱱᱟᱜ ᱚᱡᱮ ᱫᱚ ᱪᱮᱫ? ᱱᱚᱜᱼᱚᱭ ᱡᱮ ᱵᱟᱝ ᱠᱚ ᱟᱯᱱᱟᱨ ᱫᱟᱲᱮᱭᱟᱜ ᱠᱟᱱᱟ ᱟᱵᱚ ᱦᱚᱲ ᱨᱚᱵᱤᱱᱫᱨᱚ ᱥᱚᱝᱜᱤᱛ, ᱟᱢ ᱴᱷᱮᱱ ᱫᱚ ᱚᱠᱟ ᱞᱮᱠᱟ ᱢᱚᱱᱮ ᱦᱩᱭᱩᱜ ᱠᱟᱱᱟ? ᱛᱚ ᱨᱚᱵᱤᱱᱫᱨᱚ ᱥᱚᱝᱜᱤᱛ ᱪᱮᱛᱟᱱ ᱦᱚᱲ ᱦᱚᱯᱚᱱ ᱠᱚᱣᱟᱜ ᱜᱟᱹᱦᱤᱨ ᱪᱤᱱᱛᱟᱹ ᱵᱷᱟᱵᱽᱱᱟ ᱵᱟᱹᱱᱩᱜ ᱨᱮᱱᱟᱜ ᱚᱵᱷᱟᱵᱽ ᱢᱮᱱᱟᱜᱼᱟ᱾ ᱢᱟᱱᱮ ᱵᱷᱟᱵᱽᱱᱟ, ᱢᱟᱱᱮ ᱪᱤᱱᱛᱟᱹ ᱵᱷᱟᱵᱽᱱᱟ ᱨᱮᱱᱟᱜ ᱚᱵᱷᱟᱵᱽ ᱠᱟᱹᱴᱤᱡ ᱢᱮᱱᱟᱜᱼᱟ᱾ ᱪᱮᱫᱟᱜ ᱥᱮ ᱟᱵᱚ ᱢᱚᱱᱮᱨᱮ ᱦᱤᱸᱫᱤᱡ ᱵᱚᱞᱚ ᱟᱠᱟᱱᱟ᱾ ᱚᱠᱟ ᱡᱤᱱᱤᱥ ᱦᱚᱸ ᱵᱟᱵᱚᱱ ᱟᱯᱱᱟᱨ ᱫᱟᱲᱮᱭᱟᱜ ᱠᱟᱱᱟ ᱚᱱᱟ ᱠᱷᱟᱹᱛᱤᱨ᱾ ᱫᱷᱟᱹᱨᱛᱤ ᱨᱤᱱᱤᱡ ᱠᱚᱵᱤ ᱠᱟᱱᱟᱭ, ᱢᱟᱱᱮ ᱥᱟᱱᱟᱢ ᱠᱚᱭᱤᱡ ᱜᱮᱛᱚ ᱠᱚᱵᱤ ᱠᱟᱱ ᱜᱮᱭᱟᱭ᱾ ᱚᱱᱟ ᱢᱮᱫ ᱛᱮᱵᱚᱱ ᱧᱮᱞ ᱞᱮᱠᱷᱟᱱ ᱱᱤᱥᱪᱚᱭ ᱵᱚᱱ ᱟᱯᱱᱟᱨ ᱫᱟᱲᱮᱭᱟᱜᱼᱟ ᱯᱟᱞᱮᱱ᱾ ᱦᱮᱸ, ᱢᱟᱨᱟᱝ ᱟᱱᱟᱴ ᱡᱟᱦᱟᱸ ᱠᱟᱱᱟ, ᱢᱟᱱᱚᱛᱤᱭᱟᱹ ᱢᱟᱱᱰᱤ, ᱟᱵᱚ ᱵᱚᱱ ᱵᱟᱰᱟᱭ ᱜᱮᱭᱟᱵᱚᱱ, ᱟᱵᱚ ᱫᱚ ᱩᱱᱟᱹᱜ ᱱᱤᱛ ᱦᱚᱸ ᱚᱞᱚᱜ ᱰᱟᱦᱟᱨ ᱨᱮᱫᱚ ᱯᱟᱹᱣᱲᱤ ᱟᱹᱣᱨᱤ ᱵᱚᱱ ᱜᱤᱰᱤᱭᱟ᱾ ᱯᱷᱚᱞᱮ ᱪᱤᱠᱟᱹᱜ ᱠᱟᱱᱟ, ᱨᱚᱵᱤᱱᱫᱨᱚᱱᱟᱛᱷ ᱦᱚᱸ ᱩᱱᱟᱹᱜ ᱵᱷᱟᱵᱽ ᱛᱮᱫᱚ ᱟᱹᱣᱨᱤ ᱵᱚᱱ ᱵᱟᱰᱟᱭ ᱫᱟᱲᱮᱭᱟᱭᱟ᱾ ᱨᱚᱵᱤᱱᱫᱨᱚᱱᱟᱛᱷ ᱜᱮ ᱡᱟᱦᱟᱸ ᱴᱷᱮᱱ ᱟᱹᱣᱨᱤ ᱵᱚᱱ ᱵᱟᱰᱟᱭ ᱫᱟᱲᱮᱭᱟᱭᱟ ᱵᱩᱴᱟᱹ ᱥᱟᱺᱦᱤᱡ, ᱦᱚᱸᱜᱼᱚ ᱱᱚᱝᱠᱟᱱ ᱡᱟᱭᱜᱟ ᱨᱮ ᱨᱚᱵᱤᱱᱫᱨᱚ ᱥᱚᱝᱜᱤᱛ ᱨᱮᱱᱟᱜ ᱨᱟᱥᱟ ᱟᱹᱜᱩ ᱥᱮ ᱨᱟᱥᱟ ᱮᱢ ᱦᱚᱸᱜᱼᱚ ᱱᱚᱝᱠᱟᱱ ᱦᱚᱲ ᱴᱷᱮᱱ ᱦᱚᱸ ᱠᱟᱹᱴᱤᱡ ᱟᱸᱡᱷᱟᱴ ᱫᱚ ᱢᱮᱱᱟᱜᱼᱟ, ᱟᱱᱟᱴ ᱠᱚ ᱢᱮᱱᱟᱜᱼᱟ᱾ ᱮᱠᱟᱞ ᱱᱚᱣᱟ ᱫᱚ ᱟᱵᱚᱣᱟᱜ ᱜᱮ ᱫᱳᱥ ᱠᱟᱱᱟ, ᱟᱵᱚᱨᱮᱱ ᱠᱚᱜᱮ ᱵᱟᱠᱚ ᱟᱯᱱᱟᱨ ᱫᱟᱲᱮᱭᱟᱜ ᱠᱟᱱᱟ, ᱩᱱᱠᱩᱣᱟᱜ ᱜᱮ ᱫᱳᱥ ᱠᱟᱱᱟ, ᱚᱱᱠᱟᱱ ᱠᱟᱛᱷᱟ ᱦᱚᱸ ᱵᱟᱝ ᱠᱟᱱᱟ᱾ ᱨᱚᱵᱤᱱᱫᱨᱚᱱᱟᱛᱷ ᱵᱩᱡᱷᱟᱹᱣ ᱞᱟᱹᱜᱤᱫ ᱛᱮ ᱥᱮ ᱩᱱᱤᱭᱟᱜ ᱥᱮᱨᱮᱧ ᱨᱟᱥᱟ ᱵᱩᱡᱷᱟᱹᱣ ᱞᱟᱹᱜᱤᱫ ᱛᱮ ᱡᱟᱦᱟᱸ ᱥᱤᱠᱷᱱᱟᱹᱛ ᱨᱮᱱᱟᱜ ᱫᱚᱨᱠᱟᱨ ᱢᱮᱱᱟᱜᱼᱟ, ᱚᱱᱟ ᱥᱤᱠᱷᱱᱟᱹᱛ ᱱᱤᱛ ᱦᱚᱸ ᱟᱵᱚ ᱛᱟᱞᱟᱨᱮ ᱟᱹᱣᱨᱤ ᱵᱚᱱ ᱟᱹᱜᱩ ᱫᱟᱲᱮᱭᱟᱜᱼᱟ᱾ ᱦᱚᱸᱜᱼᱚ ᱱᱟ ᱢᱤᱫᱴᱟᱝ ᱠᱟᱨᱚᱱ ᱦᱩᱭ ᱫᱟᱲᱮᱭᱟᱜᱼᱟ, ᱨᱚᱵᱤᱱᱫᱨᱚ ᱥᱚᱝᱜᱤᱛ ᱵᱟᱝᱵᱚᱱ ᱟᱯᱱᱟᱨ ᱫᱟᱲᱮᱭᱟᱜ ᱠᱟᱱᱟ, ᱱᱚᱣᱟ ᱢᱤᱫᱴᱟᱝ ᱠᱟᱨᱚᱱ ᱦᱩᱭ ᱫᱟᱲᱮᱭᱟᱜᱼᱟ᱾ ᱟᱪᱪᱷᱟ, ᱦᱚᱸᱜᱼᱚᱭ ᱡᱮ ᱟᱢ ᱛᱚ ᱥᱟᱱᱛᱟᱲᱤ ᱯᱟᱹᱨᱥᱤ ᱛᱮ ᱨᱚᱵᱤᱱᱫᱨᱚ ᱥᱚᱝᱜᱤᱛ ᱮᱢ ᱥᱮᱨᱮᱧ ᱮᱫᱟ, ᱛᱚ ᱢᱟᱱᱮ ᱨᱚᱵᱤᱱᱫᱨᱚ ᱥᱚᱝᱜᱤᱛ ᱨᱮᱱᱟᱜ ᱥᱟᱱᱛᱟᱲᱤ ᱛᱚᱨᱡᱚᱢᱟ᱾ ᱦᱚᱸᱜᱼᱚᱭ ᱛᱚᱨᱡᱚᱢᱟ ᱵᱟᱵᱚᱫ ᱛᱮᱜᱮ ᱠᱟᱹᱴᱤᱡ ᱤᱧ ᱠᱩᱞᱤ ᱞᱮᱢ ᱜᱮ᱾ ᱦᱚᱸᱜᱼᱚ ᱱᱟ ᱛᱚᱨᱡᱚᱢᱟ ᱫᱚ ᱟᱠᱠᱷᱚᱨᱤᱠ ᱵᱷᱟᱵᱽᱛᱮ ᱦᱩᱭᱩᱜ ᱠᱟᱱᱟ ᱥᱮ ᱵᱷᱟᱵᱽᱜᱚᱛᱚ ᱵᱷᱟᱵᱽ ᱨᱮᱱᱟᱜ ᱛᱚᱨᱡᱚᱢᱟ ᱦᱩᱭᱩᱜ ᱠᱟᱱᱟ? ᱱᱚᱣᱟ ᱫᱚ ᱡᱟᱦᱟᱱ ᱥᱮᱨᱮᱧ ᱜᱮ, ᱢᱟᱱᱮ ᱵᱷᱟᱵᱽ ᱫᱚ ᱛᱟᱦᱮᱱ ᱜᱮᱭᱟ᱾ ᱛᱟᱦᱮᱱ ᱜᱮᱭᱟ᱾ ᱵᱷᱟᱵᱽ ᱡᱩᱫᱤ ᱵᱟᱝ ᱛᱟᱦᱮᱱᱟ, ᱚᱱᱟ ᱥᱮᱨᱮᱧ ᱨᱮ ᱡᱩᱫᱤ ᱥᱮᱨᱮᱧ ᱟᱸᱡᱚᱢ ᱠᱟᱛᱮ ᱩᱱᱤ ᱡᱩᱫᱤ ᱢᱚᱱᱮ ᱨᱮᱜᱮ ᱵᱟᱝ ᱵᱷᱮᱫᱟᱣ ᱞᱮᱱᱟ, ᱛᱟᱦᱚᱞᱮ ᱚᱱᱟ ᱫᱚ ᱡᱟᱹᱱᱤᱡ ᱠᱷᱟᱱ ᱫᱚᱧ ᱢᱚᱱᱮᱭᱟ ᱥᱮᱨᱮᱧ ᱫᱚ ᱵᱟᱝ ᱦᱩᱭ ᱞᱮᱱᱟ᱾ ᱵᱷᱟᱵᱽ ᱜᱮ ᱟᱥᱚᱞ᱾ ᱵᱷᱟᱵᱽ ᱜᱮ ᱟᱥᱚᱞ᱾ ᱠᱟᱛᱷᱟ ᱥᱟᱝ ᱨᱟᱦᱟ, ᱚᱱᱟ ᱡᱮ ᱢᱟᱱᱮ ᱥᱩᱨ ᱥᱩᱯᱩᱨᱟ ᱟᱹᱰᱤ, ᱚᱠᱟ ᱠᱟᱛᱷᱟ ᱨᱮ ᱚᱠᱟ ᱨᱟᱦᱟ ᱮᱢ ᱞᱮᱠᱷᱟᱱ ᱚᱱᱟ ᱨᱮᱱᱟᱜ ᱵᱷᱟᱵᱽ ᱯᱨᱚᱠᱟᱥᱚᱜᱼᱟ᱾ ᱦᱮᱸ, ᱚᱠᱟᱴᱟᱜ ᱫᱩᱠ ᱨᱟᱦᱟ ᱥᱮ ᱚᱠᱟᱴᱟᱜ ᱨᱟᱹᱥᱠᱟᱹ, ᱢᱚᱱᱮ ᱡᱤᱣᱤ ᱞᱟᱲᱮᱡᱟᱭ, ᱦᱮᱸ, ᱱᱚᱜᱼᱚ ᱱᱚᱝᱠᱟᱱ, ᱚᱱᱟᱛᱤᱧ ᱞᱟᱹᱭᱮᱜᱼᱟ ᱡᱮ ᱚᱱᱟ ᱥᱮᱨᱮᱧ ᱫᱚ ᱵᱷᱟᱵᱽᱜᱚᱛᱚ ᱜᱮ ᱟᱨᱠᱤ᱾ ᱟᱢ ᱫᱚ ᱟᱵᱚᱣᱟᱜ ᱞᱟᱠᱪᱟᱨ ᱥᱮᱨᱮᱧ ᱠᱚᱦᱚᱸ, ᱥᱮᱫᱟᱭ ᱥᱮᱨᱮᱧ ᱠᱚᱦᱚᱸᱢ ᱵᱟᱰᱟᱭᱟ, ᱟᱵᱚᱣᱟᱜ ᱥᱮᱨᱮᱧ ᱨᱮᱱᱟᱜ ᱡᱟᱦᱟᱸ ᱠᱟᱛᱷᱟ ᱠᱚ ᱠᱟᱱᱟ, ᱟᱹᱰᱤ ᱥᱚᱡᱷᱮ ᱥᱟᱺᱦᱤᱡ ᱢᱚᱱᱮ ᱨᱮᱱᱟᱜ ᱠᱟᱛᱷᱟ ᱠᱚ ᱥᱚᱫᱚᱨ ᱟᱠᱟᱫᱟ᱾ ᱚᱱᱠᱟ ᱥᱚᱡᱷᱮ ᱥᱟᱺᱦᱤᱡ, ᱥᱚᱡᱷᱮ ᱠᱟᱛᱷᱟ ᱛᱮ, ᱥᱚᱡᱷᱮ ᱟᱹᱲᱟᱹ ᱛᱮ, ᱥᱚᱡᱷᱮ ᱟᱲᱟᱝ ᱛᱮ ᱦᱚᱸᱜᱼᱚᱭ ᱡᱮ ᱠᱟᱛᱷᱟ ᱥᱚᱫᱚᱨ, ᱦᱚᱸᱜᱼᱚ ᱱᱚᱝᱠᱟ ᱠᱤ ᱨᱚᱵᱤᱱᱫᱨᱚ ᱥᱚᱝᱜᱤᱛ ᱦᱚᱸ ᱡᱟᱦᱟᱸ ᱡᱚᱠᱷᱚᱱ ᱥᱟᱱᱛᱟᱲᱤ ᱛᱮᱢ ᱛᱚᱨᱡᱚᱢᱟᱭᱮᱫᱟ, ᱩᱱ ᱦᱚᱸ ᱠᱤ ᱚᱱᱟ ᱠᱟᱛᱷᱟ ᱠᱚᱫᱚ ᱱᱚᱝᱠᱟ ᱵᱩᱡᱷᱟᱹᱣ ᱞᱮᱠᱟᱱᱟᱜ ᱥᱚᱡᱷᱮ ᱥᱟᱺᱦᱤᱡ, ᱥᱚᱡᱷᱮ ᱟᱲᱟᱝ ᱛᱮ, ᱥᱚᱡᱷᱮ ᱟᱹᱲᱟᱹ, ᱡᱟᱦᱟᱸ ᱴᱷᱮᱱ ᱟᱹᱲᱟᱹ ᱨᱮᱱᱟᱜ ᱥᱚᱠᱛᱚ ᱡᱤᱱᱤᱥ ᱫᱚ ᱵᱟᱹᱱᱩᱜᱼᱟ, ᱡᱚᱴᱤᱞᱚᱛᱟ ᱵᱟᱹᱱᱩᱜᱼᱟ, ᱦᱚᱸᱜᱼᱚ ᱱᱚᱝᱠᱟ ᱠᱤ ᱦᱩᱭᱩᱜ ᱠᱟᱱᱟ, ᱛᱟᱦᱮᱱ ᱠᱟᱱᱟ? ᱵᱟᱝᱟ, ᱵᱩᱡᱷᱟᱹᱣ ᱞᱮᱠᱷᱟᱱ ᱫᱚ ᱡᱩᱫᱤ ᱜᱟᱹᱦᱤᱨ ᱥᱟᱺᱦᱤᱡ ᱠᱟᱹᱴᱤᱡ ᱪᱤᱱᱛᱟᱹ ᱵᱷᱟᱵᱽᱱᱟ ᱦᱩᱭᱩᱜᱼᱟ ᱥᱮ ᱠᱟᱹᱴᱤᱡ ᱵᱷᱟᱜᱮ ᱴᱷᱤᱠ ᱞᱩᱛᱩᱨ ᱠᱟᱸᱫᱷᱮᱨ ᱠᱟᱛᱮ, ᱢᱟᱱᱮ, ᱡᱩᱫᱤ ᱟᱸᱡᱚᱢ ᱜᱟᱱᱚᱜᱼᱟ, ᱛᱟᱦᱚᱞᱮ ᱠᱷᱟᱱ ᱫᱚ ᱡᱟᱹᱱᱤᱡ ᱠᱷᱟᱱᱤᱧ ᱢᱚᱱᱮᱭᱟ ᱱᱚᱣᱟ ᱨᱮᱱᱟᱜ ᱢᱟᱱᱮ ᱢᱚᱱᱮ ᱡᱤᱣᱤ ᱨᱮ ᱵᱷᱤᱡᱟᱹᱜᱼᱟ᱾ ᱦᱮᱸ, ᱨᱟᱥᱟ ᱛᱮᱫ ᱫᱚ ᱢᱮᱱᱟᱜᱼᱟ᱾ ᱢᱮᱱᱟᱜᱼᱟ᱾ ᱢᱟᱱᱮ ᱛᱟᱦᱚᱞᱮ ᱟᱢ ᱚᱱᱟ ᱥᱮᱨᱮᱧ ᱡᱩᱫᱤ ᱵᱟᱢ ᱟᱯᱱᱟᱨ ᱫᱟᱲᱮᱭᱟᱫᱟ, ᱟᱢ ᱡᱮ ᱡᱟᱦᱟᱸᱢ ᱥᱮᱨᱮᱧ ᱮᱫᱟ, ᱚᱱᱟ ᱥᱮᱨᱮᱧ ᱡᱩᱫᱤ ᱟᱢ ᱱᱤᱡᱮ ᱵᱟᱢ ᱟᱯᱱᱟᱨ ᱫᱟᱲᱮᱭᱟᱜ ᱠᱟᱱᱟ, ᱱᱤᱡᱮᱨᱟᱜ ᱥᱮᱨᱮᱧ ᱢᱚᱱᱮ ᱞᱮᱠᱟ ᱠᱟᱛᱮ ᱡᱩᱫᱤ ᱵᱟᱢ ᱠᱚᱨᱟᱣᱟ, ᱛᱟᱦᱚᱞᱮ ᱠᱷᱟᱱ ᱦᱚᱭᱛᱳ ᱡᱟᱹᱱᱤᱡ ᱢᱚᱱᱮᱨᱮ ᱵᱟᱝ ᱵᱷᱮᱫᱟᱜᱼᱟ᱾ ᱢᱟᱱᱮ ᱚᱱᱟ ᱥᱮᱨᱮᱧ ᱫᱚ ᱟᱯᱱᱟᱨ ᱦᱩᱭᱩᱜᱼᱟ᱾ ᱟᱵᱚ ᱦᱚᱲ ᱢᱚᱦᱚᱞ ᱨᱮᱫᱚ ᱟᱭᱢᱟ ᱥᱮᱨᱮᱧ ᱢᱮᱱᱟᱜ ᱛᱟᱵᱚᱱ ᱫᱚ, ᱟᱵᱚᱣᱟᱜ ᱥᱮᱫᱟᱭ ᱥᱮᱨᱮᱧ ᱠᱚ ᱢᱮᱱᱟᱜ ᱛᱟᱵᱚᱱᱟ, ᱫᱚᱝ, ᱞᱟᱜᱽᱲᱮ ᱠᱷᱚᱱ ᱮᱛᱚᱦᱚᱵ ᱠᱟᱛᱮ ᱟᱭᱢᱟ ᱜᱚᱴᱟᱝ ᱥᱮᱨᱮᱧ ᱠᱚ ᱢᱮᱱᱟᱜ ᱛᱟᱵᱚᱱᱟ᱾ ᱛᱚ ᱨᱚᱵᱤᱱᱫᱨᱚ ᱥᱚᱝᱜᱤᱛ ᱦᱚᱲ ᱦᱚᱯᱚᱱ ᱛᱟᱞᱟᱨᱮ ᱪᱚᱞ ᱦᱚᱪᱚ ᱨᱮᱭᱟᱜ ᱛᱤᱱᱟᱹᱜ ᱞᱟᱹᱠᱛᱤ ᱢᱮᱱᱟᱜᱼᱟ? ᱞᱟᱹᱠᱛᱤ ᱫᱚ ᱢᱮᱱᱟᱜ ᱜᱮᱭᱟ᱾ ᱨᱚᱵᱤᱱᱫᱨᱚ ᱥᱚᱝᱜᱤᱛ ᱟᱨ ᱨᱚᱵᱤᱱᱫᱨᱚ ᱥᱟᱦᱤᱛᱛᱚ, ᱱᱚᱣᱟ ᱵᱟᱱᱟᱨ ᱜᱮ ᱟᱵᱚ ᱛᱟᱞᱟᱨᱮ ᱵᱟᱲᱟᱭ ᱨᱮᱱᱟᱜ ᱟᱨ ᱪᱚᱞ ᱦᱚᱪᱚᱭ ᱨᱮᱱᱟᱜ ᱞᱟᱹᱠᱛᱤ ᱫᱚ ᱟᱹᱰᱤ ᱡᱟᱹᱥᱛᱤ ᱜᱮ ᱡᱟᱹᱨᱩᱲ ᱠᱟᱱᱟ᱾ ᱪᱮᱫᱟᱜ ᱵᱟᱝᱢᱟ ᱨᱚᱵᱤᱱᱫᱨᱚ ᱥᱚᱝᱜᱤᱛ ᱟᱨ ᱨᱚᱵᱤᱱᱫᱨᱚ ᱥᱟᱦᱤᱛᱛᱚ ᱫᱚ ᱠᱷᱟᱹᱞᱤ ᱫᱤᱠᱩ ᱦᱚᱯᱚᱱ ᱠᱚᱣᱟᱜ ᱜᱮ ᱵᱟᱝ ᱠᱟᱱᱟ᱾ ᱱᱚᱣᱟ ᱠᱤᱱ ᱫᱚ ᱫᱤᱥᱚᱢ ᱯᱟᱠᱟᱲ ᱨᱮᱱ ᱢᱟᱹᱱᱢᱤ ᱦᱚᱯᱚᱱ ᱠᱚᱣᱟᱜ ᱢᱮᱱᱛᱮ ᱜᱮ ᱞᱮᱠᱷᱟᱜᱼᱟ᱾ ᱚᱱᱟ ᱞᱮᱠᱟᱛᱮ ᱟᱵᱚᱣᱟᱜ ᱯᱟᱹᱨᱥᱤ ᱛᱮᱦᱚᱸ ᱨᱚᱵᱤᱱᱫᱨᱚ ᱥᱚᱝᱜᱤᱛ ᱪᱚᱞ ᱦᱚᱪᱚ ᱨᱮᱭᱟᱜ ᱢᱤᱫᱴᱟᱝ ᱞᱟᱹᱠᱛᱤ ᱢᱮᱱᱟᱜᱼᱟ᱾ ᱢᱮᱱᱠᱷᱟᱱ ᱯᱟᱱᱛᱷᱟ ᱫᱚ ᱪᱮᱫ ᱠᱟᱱᱟ? ᱦᱮᱸ, ᱪᱚᱞ ᱦᱚᱪᱚᱭ ᱨᱮᱭᱟᱜ ᱯᱟᱱᱛᱷᱟ ᱞᱮᱠᱟᱛᱮ ᱞᱟᱹᱭᱚᱜᱚᱜᱼᱟ ᱡᱮ ᱱᱟᱦᱟᱜ ᱟᱵᱚᱣᱟᱜ ᱡᱟᱦᱟᱸ ᱢᱟᱫᱽᱫᱷᱚᱢ ᱠᱚ ᱢᱮᱱᱟᱜᱼᱟ, ᱡᱮᱢᱚᱱ ᱴᱤᱵᱷᱤ, ᱨᱮᱰᱤᱭᱳ, ᱚᱱᱟ ᱪᱷᱟᱲᱟ ᱥᱟᱱᱛᱟᱲ ᱢᱟᱫᱽᱫᱷᱚᱢ ᱛᱮ ᱡᱟᱦᱟᱸ ᱥᱠᱩᱞ ᱥᱮ ᱡᱟᱦᱟᱸ ᱨᱮ ᱥᱟᱱᱛᱟᱲ ᱠᱚᱲᱟ ᱠᱩᱲᱤ ᱜᱤᱫᱽᱨᱟᱹ ᱠᱚ ᱯᱟᱲᱦᱟᱜ ᱠᱟᱱ ᱛᱟᱵᱚᱱᱟ, ᱚᱸᱰᱮ ᱨᱚᱵᱤᱱᱫᱨᱚ ᱥᱚᱝᱜᱤᱛ ᱥᱟᱱᱛᱟᱲ ᱛᱮ ᱚᱱᱩᱵᱟᱫ ᱠᱟᱛᱮ ᱥᱮᱬᱟ ᱦᱚᱪᱚ ᱞᱟᱹᱠᱛᱤᱭᱟ᱾ ᱦᱮᱸ᱾ ᱨᱚᱵᱤᱱᱫᱨᱚ ᱥᱚᱝᱜᱤᱛ ᱵᱚᱱ ᱥᱚᱫᱚᱨ ᱫᱟᱲᱮᱭᱟᱜᱼᱟ, ᱛᱟᱦᱚᱞᱮ ᱠᱷᱟᱱ ᱦᱚᱭᱛᱳ ᱢᱤᱫᱴᱟᱝ ᱪᱚᱞ ᱦᱩᱭ ᱫᱟᱲᱮᱭᱟᱜᱼᱟ ᱟᱵᱚᱣᱟᱜ ᱥᱚᱢᱟᱡᱽ ᱨᱮ᱾ ᱢᱮᱱᱠᱷᱟᱱ ᱱᱤᱛᱚᱜ ᱟᱵᱚ ᱵᱚᱱ ᱧᱮᱞᱟ, ᱢᱟᱱᱚᱛᱤᱭᱟᱹ ᱢᱟᱱᱰᱤ, ᱟᱵᱚ ᱦᱚᱲ ᱦᱚᱯᱚᱱ, ᱟᱵᱚᱣᱟᱜ ᱡᱟᱦᱟᱸ ᱥᱮᱫᱟᱭ, ᱡᱟᱦᱟᱸ ᱠᱟᱛᱷᱟ ᱞᱟᱦᱟ ᱧᱚᱜ ᱨᱮᱜᱮ ᱞᱟᱝ ᱞᱟᱹᱭ ᱠᱮᱫᱟ, ᱟᱵᱚᱣᱟᱜ ᱡᱟᱦᱟᱸ ᱥᱮᱫᱟᱭ ᱥᱮ ᱢᱟᱨᱮ ᱥᱮᱨᱮᱧ ᱫᱩᱨᱟᱹᱝ, ᱱᱚᱣᱟ ᱠᱷᱚᱱ ᱠᱚ ᱟᱵᱚᱨᱮᱱ ᱯᱚᱯᱚᱝᱲᱟ ᱠᱚ, ᱡᱩᱣᱟᱹᱱ ᱯᱚᱯᱚᱝᱲᱟ ᱠᱚ ᱥᱟᱦᱟ ᱪᱟᱞᱟᱜ ᱠᱟᱱᱟ᱾ ᱦᱚᱸᱜᱼᱚ ᱱᱚᱝᱠᱟᱱ ᱚᱵᱚᱥᱛᱷᱟ ᱨᱮ, ᱡᱟᱦᱟᱸ ᱴᱷᱮᱱ ᱟᱵᱚᱨᱮᱱ ᱯᱚᱯᱚᱝᱲᱟ ᱠᱚ ᱥᱮᱫᱟᱭᱟᱜ ᱥᱮᱨᱮᱧ ᱠᱷᱚᱱ ᱠᱚ ᱥᱟᱦᱟᱜ ᱠᱟᱱᱟ, ᱦᱚᱸᱜᱼᱚ ᱱᱚᱝᱠᱟᱱ ᱚᱵᱚᱥᱛᱷᱟ ᱨᱮ ᱨᱚᱵᱤᱱᱫᱨᱚ ᱥᱚᱝᱜᱤᱛ ᱛᱤᱱᱟᱹᱜ ᱠᱚ ᱟᱯᱱᱟᱨ ᱫᱟᱲᱮᱭᱟᱜᱼᱟ ᱟᱵᱚᱨᱮᱱ ᱯᱚᱯᱚᱝᱲᱟ ᱠᱚ? ᱥᱮ ᱪᱟᱞᱟᱜ ᱠᱟᱱ ᱚᱠᱛᱚ ᱨᱮ, ᱢᱟᱱᱮ, ᱧᱮᱞᱚᱜ ᱠᱟᱱᱟ, ᱟᱵᱚ ᱦᱚᱲ ᱦᱚᱯᱚᱱ ᱠᱚ ᱟᱵᱚᱱᱟᱜ ᱴᱨᱮᱰᱤᱥᱚᱱᱟᱞ ᱥᱮ ᱯᱟᱹᱦᱤᱞ ᱥᱮᱨᱮᱧ ᱫᱩᱨᱟᱹᱝ ᱠᱚ ᱵᱟᱹᱜᱤ ᱥᱟᱺᱜᱤᱧ ᱮᱫᱟ᱾ ᱟᱨ ᱚᱨᱥᱚᱝ ᱡᱚᱝ ᱠᱟᱱᱟ ᱠᱚ ᱱᱟᱣᱟ ᱱᱟᱣᱟ ᱮᱱᱮᱡ ᱥᱮᱨᱮᱧ, ᱡᱟᱦᱟᱸ ᱠᱚᱫᱚ ᱟᱵᱚᱱᱟᱜ ᱞᱟᱠᱪᱟᱨ ᱨᱮᱱᱟᱜ ᱠᱷᱟᱢ ᱠᱷᱩᱱᱴᱤ ᱜᱮᱭ ᱰᱷᱤᱞᱟᱹᱣ ᱤᱫᱤᱭᱮᱫᱟᱭ᱾ ᱛᱚ ᱱᱚᱝᱠᱟᱱ ᱚᱵᱚᱥᱛᱷᱟ ᱨᱮ ᱡᱩᱫᱤ ᱟᱵᱚ ᱨᱚᱵᱤᱱᱫᱨᱚ ᱥᱚᱝᱜᱤᱛ ᱠᱩᱥᱤ ᱢᱚᱱᱮ ᱡᱤᱣᱤ ᱢᱤᱫ ᱠᱟᱛᱮ ᱵᱚᱱ ᱟᱯᱱᱟᱨ ᱫᱟᱲᱮᱭᱟᱜᱼᱟ, ᱮᱱᱛᱮ ᱠᱷᱟᱱ ᱯᱟᱞᱮᱱ ᱟᱵᱚᱱᱟᱜ ᱥᱚᱢᱟᱡᱽ ᱟᱨ ᱞᱟᱠᱪᱟᱨ ᱛᱟᱞᱟᱨᱮ ᱢᱤᱫ ᱵᱩᱜᱤ ᱦᱚᱲᱢᱚᱣᱟᱱ ᱥᱚᱝᱥᱠᱨᱤᱛᱤ ᱜᱮ ᱵᱚᱞᱚᱱᱟ, ᱡᱟᱦᱟᱸ ᱫᱚ ᱟᱵᱚ ᱞᱟᱦᱟᱱᱛᱤ ᱨᱮᱱᱟᱜ ᱦᱚᱨᱮ ᱩᱫᱩᱜ ᱫᱟᱲᱮᱭᱟᱵᱚᱱᱟ᱾ ᱩᱫᱩᱜ ᱫᱟᱲᱮᱭᱟᱵᱚᱱᱟ᱾ ᱟᱹᱰᱤ ᱱᱟᱯᱟᱭ ᱠᱟᱛᱷᱟᱢ ᱞᱟᱹᱭ ᱠᱮᱫᱟ᱾ ᱱᱚᱣᱟ ᱫᱚ ᱢᱩᱪᱟᱹᱫ ᱨᱮ ᱟᱨ ᱢᱤᱫᱴᱟᱝ ᱠᱩᱠᱞᱤᱧ ᱫᱚᱦᱚᱭᱮᱫᱟ ᱟᱢ ᱴᱷᱮᱱ᱾ ᱱᱚᱜᱼᱚᱭ ᱡᱮ ᱱᱩᱱᱫᱤᱱ ᱫᱷᱩᱨᱤᱭᱟᱹ ᱟᱢ ᱨᱚᱵᱤᱱᱫᱨᱚ ᱥᱚᱝᱜᱤᱛᱮᱢ ᱥᱮᱨᱮᱧ ᱟᱹᱜᱩᱭᱮᱫᱟ, ᱟᱵᱚ ᱦᱚᱲᱟᱜ ᱡᱟᱦᱟᱸ ᱱᱚᱝᱠᱟᱱ ᱢᱤᱫᱩᱱᱮᱢ ᱞᱟᱹᱭ, ᱢᱤᱴᱤᱝ ᱮᱢ ᱞᱟᱹᱭ, ᱠᱚᱱᱯᱷᱟᱨᱮᱱᱥ ᱮᱢ ᱞᱟᱹᱭ, ᱥᱮᱢᱤᱱᱟᱨ ᱠᱚᱢ ᱞᱟᱹᱭ, ᱦᱚᱸᱜᱼᱚ ᱱᱚᱝᱠᱟᱱ ᱡᱟᱭᱜᱟ ᱨᱮ ᱛᱤᱱᱟᱹᱜ ᱮᱢ ᱥᱮᱨᱮᱧ ᱠᱟᱫᱟ ᱨᱚᱵᱤᱱᱫᱨᱚ ᱥᱚᱝᱜᱤᱛ? ᱨᱚᱵᱤᱱᱫᱨᱚ ᱥᱚᱝᱜᱤᱛ ᱥᱮᱨᱮᱧ ᱫᱚ ᱵᱮᱥᱤᱨ ᱵᱷᱟᱜᱽ ᱱᱚᱣᱟ ᱥᱟᱱᱛᱟᱲᱤ ᱯᱟᱹᱨᱥᱤ ᱛᱮᱜᱮ ᱨᱚᱵᱤᱱᱫᱨᱚ ᱥᱚᱝᱜᱤᱛ ᱟᱭᱢᱟ ᱡᱟᱭᱜᱟ ᱨᱮᱜᱮᱧ ᱥᱮᱨᱮᱧ ᱟᱠᱟᱫᱟ᱾ ᱚᱱᱠᱟᱱ ᱡᱟᱦᱟᱱ ᱢᱤᱴᱤᱝ ᱢᱤᱫᱩᱱ ᱠᱚᱨᱮ ᱫᱚ, ᱦᱮᱸ, ᱢᱤᱴᱤᱝ ᱢᱤᱫᱩᱱ ᱠᱚᱨᱮᱧ ᱥᱮᱨᱮᱧ ᱟᱠᱟᱫᱼᱟ᱾ ᱵᱷᱟᱜᱮ ᱜᱮ ᱢᱟᱱᱮ ᱥᱟᱲᱟ ᱫᱩᱧ ᱧᱟᱢ ᱟᱠᱟᱫᱼᱟ ᱡᱮ ᱱᱟᱣᱟ ᱢᱤᱫᱴᱟᱝ ᱟᱪᱪᱷᱟ᱾ ᱱᱚᱝᱠᱟ ᱠᱤ ᱟᱢ ᱟᱸᱡᱚᱢ ᱟᱠᱟᱫᱟᱢ ᱥᱮ ᱟᱢ ᱥᱟᱢᱟᱝ ᱨᱮ ᱱᱚᱝᱠᱟ ᱜᱮᱠᱚ ᱞᱟᱹᱭ ᱟᱠᱟᱫᱟ, "ᱵᱟᱝ, ᱱᱚᱣᱟ ᱫᱚ ᱟᱵᱚᱣᱟᱜ ᱫᱚ ᱵᱟᱝ ᱠᱟᱱᱟ, ᱱᱚᱣᱟ ᱡᱤᱱᱤᱥ ᱫᱚ ᱵᱟᱵᱚᱱ ᱦᱟᱛᱟᱣᱟ"? ᱚᱱᱠᱟᱱᱟᱜ ᱠᱟᱛᱷᱟ ᱠᱤᱢ ᱟᱸᱡᱚᱢ ᱵᱟᱲᱟ ᱟᱠᱟᱫᱟ? ᱤᱧ ᱫᱚ ᱥᱟᱢᱟᱝ ᱥᱟᱢᱟᱝ ᱫᱚ ᱵᱟᱹᱧ ᱟᱸᱡᱚᱢ ᱟᱠᱟᱫᱟ, ᱛᱚᱵᱮ ᱠᱟᱹᱴᱤᱡ ᱞᱩᱛᱩᱨ ᱨᱮ ᱦᱮᱡ ᱞᱮᱱᱟ ᱡᱮ ᱱᱚᱝᱠᱟᱱ ᱠᱟᱛᱷᱟ, ᱡᱮ ᱥᱟᱱᱛᱟᱲ ᱦᱩᱭ ᱠᱟᱛᱮ ᱵᱟᱝᱞᱟ ᱥᱮᱨᱮᱧ ᱥᱮ ᱵᱟᱝᱞᱟ ᱨᱟᱦᱟᱛᱮ ᱥᱮᱨᱮᱧ ᱮᱫᱟᱭ, ᱱᱚᱣᱟ ᱫᱚ ᱟᱵᱟᱨ ᱪᱮᱫ ᱞᱮᱠᱟ? ᱱᱚᱣᱟ ᱵᱟᱵᱚᱫ ᱛᱮ ᱟᱢᱟᱜ ᱛᱮᱞᱟ ᱫᱚ ᱪᱮᱫ? ᱤᱧ ᱫᱩᱧ ᱢᱮᱱᱮᱜᱼᱟ ᱡᱮ ᱥᱟᱱᱛᱟᱲ ᱥᱟᱱᱛᱟᱲ ᱠᱟᱹᱱᱟᱹᱧ, ᱟᱫᱚ ᱤᱧ ᱠᱤ ᱢᱤᱫ ᱴᱷᱮᱱ ᱜᱤᱧ ᱫᱩᱲᱩᱵ ᱛᱷᱤᱨ ᱠᱚᱜᱼᱟ? ᱤᱧᱟᱹᱜ ᱠᱤ ᱠᱳᱱᱳ ᱞᱟᱦᱟ ᱥᱮᱫ ᱪᱟᱞᱟᱜ ᱨᱮᱱᱟᱜ ᱠᱳᱱᱳ ᱦᱚᱨ ᱫᱚ ᱵᱟᱹᱱᱩᱜ ᱛᱤᱧᱟ ᱥᱮ ᱵᱟᱹᱧ ᱪᱟᱞᱟᱜᱼᱟ? ᱡᱮ ᱟᱵᱚᱣᱟᱜ ᱥᱟᱱᱛᱟᱲ ᱨᱮᱱᱟᱜ ᱞᱟᱭ ᱞᱟᱠᱪᱟᱨ ᱥᱚᱢᱟᱡᱽ ᱨᱮ ᱡᱟᱦᱟᱸ ᱠᱚ ᱢᱮᱱᱟᱜ ᱛᱟᱵᱚᱱᱟ, ᱞᱟᱭ ᱞᱟᱠᱪᱟᱨ ᱟᱹᱨᱤᱪᱟᱹᱞᱤ, ᱱᱚᱣᱟ ᱠᱚ ᱢᱟ ᱵᱟᱹᱧ ᱦᱤᱲᱤᱧᱮᱫ᱾ ᱱᱚᱣᱟ ᱠᱚ ᱫᱚᱦᱚ ᱠᱟᱛᱮ ᱜᱮ ᱤᱧ ᱡᱩᱫᱤ ᱥᱟᱢᱟᱝ ᱥᱮᱫ ᱟᱨᱚ ᱮᱴᱟᱜ ᱮᱴᱟᱜ ᱯᱟᱹᱨᱥᱤ ᱛᱤᱧ ᱪᱟᱨᱪᱟᱣᱟ, ᱛᱟᱦᱚᱞᱮ ᱠᱷᱟᱱ ᱫᱩᱧ ᱢᱚᱱᱮᱭᱟ ᱱᱚᱣᱟ ᱫᱚ ᱟᱵᱚ ᱥᱟᱱᱛᱟᱲ ᱥᱚᱢᱟᱡᱽ ᱨᱮᱱᱟᱜ ᱜᱮ ᱢᱤᱫᱴᱟᱝ ᱟᱹᱰᱤ ᱢᱟᱨᱟᱝ ᱚᱵᱚᱫᱟᱱ ᱠᱟᱱᱟ᱾ ᱟᱹᱰᱤ ᱱᱟᱯᱟᱭ ᱠᱟᱛᱷᱟᱢ ᱥᱟᱵ ᱨᱟᱠᱟᱵ ᱠᱮᱫᱟ᱾ ᱢᱟᱱᱚᱛᱤᱭᱟᱹ ᱢᱟᱱᱰᱤ, ᱛᱮᱦᱮᱧ ᱥᱟᱱᱛᱟᱲᱤ ᱟᱠᱷᱲᱟ ᱨᱮ ᱦᱮᱡ ᱠᱟᱛᱮ ᱱᱚᱜᱼᱚᱭ ᱨᱚᱵᱤᱱᱫᱨᱚ ᱥᱚᱝᱜᱤᱛ ᱵᱟᱵᱚᱫ ᱛᱮ ᱟᱹᱰᱤ ᱜᱚᱱᱚᱝ ᱟᱱᱟᱜ ᱠᱟᱛᱷᱟ ᱠᱚᱢ ᱞᱟᱹᱭ ᱥᱚᱫᱚᱨ ᱠᱮᱫᱟ᱾ ᱱᱚᱣᱟ ᱠᱷᱟᱹᱛᱤᱨ ᱟᱞᱮ ᱥᱟᱱᱛᱟᱲᱤ ᱟᱠᱷᱲᱟ ᱯᱟᱦᱴᱟ ᱠᱷᱚᱱ ᱥᱟᱨᱦᱟᱣ ᱞᱮ ᱪᱟᱞᱟᱢ ᱠᱟᱱᱟ᱾ ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫᱟ᱾ ᱢᱟ ᱟᱞᱮ ᱯᱟᱦᱴᱟ ᱠᱷᱚᱱ ᱡᱚᱦᱟᱨ᱾ ᱡᱚᱦᱟᱨ᱾ ᱥᱟᱱᱛᱟᱲᱤ ᱛᱮ ᱨᱚᱵᱤᱱᱫᱨᱚ ᱥᱚᱝᱜᱤᱛ ᱥᱮᱨᱮᱧ ᱨᱩᱥᱤᱠᱟ ᱥᱤᱠᱷᱟ ᱢᱟᱱᱰᱤ ᱥᱟᱶ ᱠᱩᱯᱩᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱞᱮᱱᱟ ᱯᱚᱨᱤᱢᱚᱞ ᱦᱮᱢᱵᱽᱨᱚᱢ᱾ ᱱᱤᱭᱟᱹ ᱠᱚ ᱫᱤᱱ ᱚᱠᱟ ᱢᱩᱦᱤᱢ ᱫᱤᱱ ᱦᱩᱭᱩᱜ ᱠᱟᱱ, ᱟᱭᱢᱟ ᱞᱮᱠᱟᱱ ᱠᱟᱛᱷᱟ ᱠᱚ ᱟᱸᱡᱚᱢᱚᱜ ᱠᱟᱱᱟ, ᱚᱠᱟ ᱫᱚ ᱵᱟᱝ ᱥᱟᱹᱨᱤᱭᱟ᱾ ᱡᱮᱞᱮᱠᱟ, ᱱᱚᱣᱟ ᱦᱚᱸ ᱟᱸᱡᱚᱢᱚᱜ ᱠᱟᱱᱟ, ICMR ᱫᱚ ᱠᱚᱨᱳᱱᱟ ᱴᱮᱥᱴᱤᱝ ᱠᱤᱴ ᱟᱹᱰᱤ ᱵᱟᱹᱲᱛᱤ ᱫᱟᱢ ᱤᱭᱟᱹᱛᱮᱭ ᱵᱟᱭ ᱠᱤᱨᱤᱧᱮᱫ ᱠᱟᱱᱟ᱾ ᱟᱨ 17 ᱜᱚᱴᱟᱝ ᱠᱳᱢᱯᱟᱱᱤ ᱮᱠᱮᱱ 500 ᱜᱚᱱᱚᱝ ᱛᱮ ᱠᱚᱨᱳᱱᱟ ᱠᱤᱴ ᱵᱮᱱᱟᱣ ᱞᱟᱹᱜᱤᱫ ᱨᱮᱵᱮᱱ ᱜᱮᱠᱚ ᱛᱟᱦᱮᱸ ᱠᱟᱱᱟ᱾ ᱢᱮᱱᱠᱷᱟᱱ PM ᱫᱚ ᱱᱚᱣᱟ ᱠᱤᱴ ᱵᱮᱱᱟᱣ ᱞᱟᱹᱜᱤᱫ ᱢᱤᱫᱴᱟᱝ ᱜᱩᱡᱽᱨᱟᱴᱤ ᱠᱳᱢᱯᱟᱱᱤ ᱢᱮᱛᱟᱫᱮᱭᱟ, ᱚᱠᱚᱭ ᱫᱚ ᱱᱚᱣᱟ ᱠᱤᱴ 4500 ᱛᱮ ᱟᱠᱷᱨᱤᱧ ᱮᱫᱟ᱾ ᱱᱚᱣᱟ ᱠᱷᱚᱵᱚᱨ ᱦᱚᱸ ᱵᱟᱝ ᱥᱟᱹᱨᱤᱭᱟ᱾ ᱢᱤᱫᱴᱟᱝ ᱵᱷᱤᱰᱤᱭᱳ ᱵᱷᱟᱭᱨᱟᱞ ᱟᱠᱟᱱᱟ ᱡᱮ ᱡᱟᱦᱟᱱᱟᱵᱟᱫᱽ, ᱵᱤᱦᱟᱨ ᱨᱮ ᱜᱤᱫᱽᱨᱟᱹ ᱠᱚ ᱨᱚᱴᱮ ᱡᱚᱢ ᱠᱟᱛᱮ ᱠᱚ ᱛᱟᱦᱮᱱ ᱠᱟᱱᱟ᱾ ᱱᱚᱣᱟ ᱦᱚᱸ ᱮᱲᱮ ᱜᱮᱭᱟ᱾ ᱚᱱᱟᱛᱷ ᱟᱥᱨᱚᱢ ᱨᱮ ᱜᱤᱫᱽᱨᱟᱹ ᱠᱚ ᱞᱟᱹᱜᱤᱫ ᱡᱚᱢᱟᱜ ᱫᱚ ᱵᱮᱥ ᱴᱷᱤᱠ ᱜᱮᱭᱟ, ᱢᱮᱱᱮᱠ ᱡᱚᱢ ᱨᱮᱱᱟᱜ ᱚᱠᱩᱞᱟᱱ ᱵᱟᱹᱱᱩᱜᱼᱟ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾